ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱤᱧᱟᱜ ᱢᱚᱱ, ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟᱹᱧ ᱤᱧᱟᱜ ᱵᱟᱱᱟᱨ ᱛᱤ ᱟᱢᱟᱜ ᱧᱩᱛᱩᱢ ᱤᱥᱚᱨᱟᱜ ᱥᱚᱱᱚᱛ ᱢᱚᱱᱫᱤᱞ ᱨᱮ᱾ ᱥᱩᱨᱩᱛᱮ ᱠᱟᱹᱱᱟᱹᱧ ᱧᱟᱢᱚᱜ ᱤᱥᱚᱨᱟᱜ ᱥᱚᱱᱚᱛ ᱢᱚᱱᱫᱤᱞ ᱨᱮ᱾ ᱥᱩᱨᱩᱛᱮ ᱠᱟᱹᱱᱟᱹᱧ ᱱᱚᱣᱟ ᱡᱤᱭᱚᱱ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱠᱟᱲᱟᱝ ᱧᱩᱛ ᱨᱮᱦᱚᱸ ᱢᱟᱨᱥᱟᱞᱟᱹᱧ ᱢᱮ, ᱠᱟᱲᱟᱝ ᱧᱩᱛ ᱨᱮᱦᱚᱸ ᱢᱟᱨᱥᱟᱞᱟᱹᱧ ᱢᱮ᱾ ᱟᱢᱟᱜ ᱜᱮ ᱥᱟᱦᱟᱨ ᱦᱩᱭᱩᱜ ᱛᱟᱢᱟ, ᱟᱢᱟᱜ ᱜᱮ ᱥᱟᱦᱟᱨ ᱦᱩᱭᱩᱜ ᱛᱟᱢᱟ᱾ ᱤᱥᱚᱨᱟᱜ ᱥᱚᱱᱚᱛ ᱢᱚᱱᱫᱤᱞ ᱨᱮ ᱥᱩᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱚᱱᱫᱤᱞ ᱨᱮ ᱥᱩᱨᱩᱛᱮ ᱠᱟᱹᱱᱟᱹᱧ ᱱᱚᱣᱟ ᱡᱤᱭᱚᱱ᱾ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱟᱯᱮ ᱥᱟᱱᱟᱢ ᱠᱚ ᱡᱤᱥᱩ ᱢᱟᱨᱟᱝ, ᱛᱤᱱᱟᱹᱜ ᱦᱚᱲ ᱯᱮ ᱡᱟᱨᱣᱟ ᱟᱠᱟᱱᱟ ᱛᱤᱦᱤᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ᱾ ᱫᱮᱞᱟ ᱠᱚᱭ ᱡᱚᱝ ᱥᱮᱞᱮᱫ ᱛᱤᱦᱤᱧᱟᱜ ᱵᱟᱭᱵᱮᱞ ᱥᱴᱟᱰᱤ ᱨᱮᱵᱚᱱ ᱞᱟᱦᱟᱜᱼᱟ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱨᱮ ᱢᱮᱱᱟᱢ ᱥᱤᱥᱤᱨᱡᱟᱹᱣᱤᱡ ᱤᱥᱚᱨ ᱵᱟᱵᱟ, ᱟᱢ ᱫᱚ ᱡᱟᱭᱡᱩᱜᱽ ᱦᱟᱹᱵᱤᱡ ᱢᱤᱫ ᱠᱟᱱᱮᱢ ᱛᱟᱦᱮᱱ ᱠᱟᱱ᱾ ᱯᱨᱚᱵᱷᱩ, ᱟᱢᱤᱧ ᱥᱟᱨᱦᱟᱣ ᱮᱢᱮ ᱠᱟᱱᱟ᱾ ᱟᱞᱮ ᱡᱚᱛᱚ ᱦᱚᱲ ᱟᱢ ᱥᱟᱢᱟᱝ ᱨᱮᱞᱮ ᱦᱮᱡ ᱟᱠᱟᱱᱟ ᱟᱨ ᱯᱨᱚᱵᱷᱩ ᱰᱚᱵᱚᱜ ᱟᱢ ᱠᱟᱱᱟ᱾ ᱮᱱᱛᱮ ᱟᱢ ᱫᱚ ᱨᱟᱡᱟ ᱠᱚᱨᱮᱱ ᱨᱟᱡᱟ ᱟᱨ ᱯᱨᱚᱵᱷᱩ ᱠᱚᱨᱮᱱ ᱯᱨᱚᱵᱷᱩ ᱠᱟᱱᱟᱢ᱾ ᱛᱤᱦᱤᱧ ᱱᱤᱛ ᱚᱠᱟᱴᱟᱜ ᱯᱨᱚᱵᱷᱩ ᱚᱠᱛᱮ ᱞᱮ ᱧᱟᱢ ᱠᱟᱫᱟ ᱟᱢᱟᱜ ᱠᱟᱛᱷᱟ ᱠᱚ ᱟᱸᱡᱚᱢ ᱨᱮ ᱞᱟᱹᱜᱤᱫ, ᱯᱨᱚᱵᱷᱩ ᱫᱮ ᱚᱱᱟ ᱠᱚ ᱠᱟᱛᱷᱟ ᱵᱩᱡᱷᱟᱹᱣ ᱨᱮ ᱟᱢᱜᱮ ᱟᱢᱟᱜ ᱥᱚᱱᱚᱛ ᱡᱤᱣᱤ ᱦᱚᱛᱮ ᱛᱮ ᱟᱞᱮ ᱪᱮᱫ ᱟᱞᱮ ᱢᱮ, ᱜᱚᱲᱚ ᱟᱞᱮ ᱢᱮ, ᱡᱮᱢᱚᱱ ᱯᱨᱚᱵᱷᱩ ᱟᱢᱟᱜ ᱡᱤᱭᱚᱱ ᱨᱮᱭᱟᱜ ᱠᱟᱛᱷᱟ ᱵᱟᱰᱟᱭ ᱧᱟᱢ ᱛᱮ, ᱚᱱᱟ ᱠᱚ ᱟᱛᱟᱝ ᱛᱮ, ᱯᱨᱚᱵᱷᱩ ᱟᱞᱮ ᱱᱚᱣᱟ ᱫᱷᱟᱹᱨᱛᱤ ᱨᱮᱭᱟᱜ ᱡᱤᱭᱚᱱ ᱨᱮ ᱯᱨᱚᱵᱷᱩ ᱟᱢᱟᱜ ᱢᱚᱦᱤᱢᱟ ᱞᱟᱹᱜᱤᱫ ᱡᱤᱭᱚᱱ ᱞᱮ ᱠᱷᱮᱢᱟᱣ ᱫᱟᱲᱮᱭᱟᱜ, ᱚᱱᱟ ᱞᱟᱹᱜᱤᱫ ᱛᱮ ᱫᱮ ᱯᱨᱚᱵᱷᱩ ᱟᱢ ᱛᱤᱦᱤᱧ ᱵᱷᱚᱨ ᱟᱞᱮ ᱢᱮ, ᱫᱟᱱ ᱟᱞᱮ ᱢᱮ, ᱯᱨᱚᱵᱷᱩ ᱟᱢᱟᱜ ᱠᱟᱛᱷᱟ ᱠᱚ ᱵᱩᱡᱷᱟᱹᱣ ᱨᱮ ᱞᱟᱹᱜᱤᱫ ᱟᱨ ᱚᱱᱟ ᱞᱮᱠᱟᱛᱮ ᱛᱟᱲᱟᱢ ᱞᱟᱹᱜᱤᱫ ᱛᱮ ᱞᱮ ᱠᱩᱨᱩᱢᱩᱴᱩ ᱫᱟᱲᱮᱭᱟᱜ, ᱯᱨᱚᱵᱷᱩ ᱚᱱᱟ ᱞᱟᱹᱜᱤᱫ ᱛᱮ ᱜᱚᱲᱚ ᱟᱞᱮ ᱢᱮ᱾ ᱟᱞᱮ ᱛᱤᱱᱟᱹᱜ ᱦᱚᱲ ᱞᱮ ᱡᱟᱨᱣᱟ ᱟᱠᱟᱱ, ᱡᱚᱛᱚ ᱦᱚᱲ ᱥᱚᱸᱜᱮᱢ ᱛᱟᱦᱮᱱᱟ ᱟᱨᱮᱢ ᱜᱚᱲᱚ ᱟᱞᱮᱭᱟ᱾ ᱟᱨ ᱯᱨᱚᱵᱷᱩ, ᱫᱟᱨᱟᱠᱟᱱ ᱫᱤᱱ ᱨᱮ ᱡᱟᱦᱟᱸ ᱛᱤ ᱨᱮᱜᱮ ᱱᱚᱣᱟ ᱥᱤᱠᱷᱱᱟᱹᱛ ᱞᱮ ᱧᱮᱞ, ᱚᱱᱟ ᱨᱮᱦᱚᱸ ᱯᱨᱚᱵᱷᱩ ᱟᱞᱮᱭᱟᱜ ᱡᱤᱭᱚᱱ ᱟᱢᱮᱢ ᱵᱷᱚᱨ ᱠᱟᱛᱟ ᱞᱮᱭᱟ᱾ ᱯᱨᱚᱵᱷᱩ, ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫᱟ, ᱠᱚᱭᱮᱜ ᱠᱟᱱᱟᱞᱮ ᱵᱟᱵᱟᱧᱪᱟᱣᱤᱡ ᱡᱤᱥᱩ ᱧᱩᱛᱩᱢ ᱛᱮ, ᱟᱢᱤᱱ᱾ ᱟᱹᱰᱤ ᱢᱚᱡᱽ, ᱱᱚᱰᱮ ᱢᱤᱫᱴᱮᱡ ᱚᱠᱛᱮ ᱵᱚᱱ ᱧᱟᱢᱮᱫ ᱠᱟᱱᱟ ᱟᱨ ᱯᱮᱱᱮ ᱫᱤᱥᱚᱢ ᱠᱷᱚᱡ ᱛᱤᱱᱟᱹᱜ ᱟᱵᱚ ᱥᱟᱱᱛᱷᱟᱞ ᱥᱚᱢᱟᱡᱽ ᱨᱮᱱ ᱦᱚᱲ ᱢᱮᱱᱟᱜ ᱵᱚᱱ, ᱤᱥᱚᱨᱟᱜ ᱠᱟᱛᱷᱟ ᱟᱸᱡᱚᱢ ᱞᱟᱹᱜᱤᱫ ᱛᱮ ᱥᱮ ᱠᱚᱭ ᱡᱚᱝ ᱞᱟᱹᱜᱤᱫ ᱵᱚᱱ ᱡᱟᱨᱣᱟᱜ ᱠᱟᱱᱟ᱾ ᱤᱥᱚᱨᱟᱜ ᱫᱟᱭᱟ ᱠᱟᱱᱟ, ᱚᱱᱟ ᱤᱭᱟᱹᱛᱮ ᱛᱤᱦᱤᱧ ᱱᱚᱰᱮ ᱵᱚᱱ ᱦᱮᱡ ᱡᱟᱨᱣᱟ ᱢᱤᱫ ᱠᱟᱱᱟ᱾ ᱟᱫᱚ ᱫᱮᱞᱟ, ᱚᱠᱟᱴᱟᱜ ᱵᱤᱥᱚᱭ ᱪᱟᱞᱟᱣᱮᱱ ᱫᱤᱱ ᱤᱧ ᱦᱟᱛᱟᱣᱮᱫ ᱛᱟᱦᱮᱱᱟ, ᱚᱱᱟ ᱵᱤᱥᱚᱭ ᱨᱮᱜᱮ ᱞᱟᱦᱟ ᱥᱮᱫ ᱤᱧ ᱛᱤᱦᱤᱧ ᱞᱟᱹᱭᱮᱫ ᱛᱟᱵᱚᱱᱟ᱾ ᱟᱨ ᱱᱚᱣᱟ ᱫᱚ ᱧᱟᱢᱚᱜ ᱠᱟᱱᱟ ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ, ᱚᱱᱟ ᱨᱮᱭᱟᱜ ᱯᱟᱹᱦᱤᱞ ᱦᱟᱹᱴᱤᱧ ᱟᱨ ᱚᱱᱟ ᱨᱮᱭᱟᱜ 12 ᱠᱟᱹᱞᱤ ᱠᱷᱚᱱ 13 ᱠᱟᱹᱞᱤ ᱦᱟᱹᱵᱤᱡ᱾ ᱮᱠᱮᱱ ᱵᱟᱨ ᱠᱟᱹᱞᱤ ᱠᱟᱱᱟ᱾ ᱟᱨ ᱱᱚᱣᱟ ᱵᱟᱨᱭᱟ ᱣᱟᱪᱚᱱ ᱠᱷᱚᱡ, ᱱᱚᱣᱟ ᱵᱟᱨ ᱠᱟᱹᱞᱤ ᱠᱷᱚᱡ ᱤᱥᱚᱨᱟᱜ ᱚᱠᱟᱴᱟᱜ ᱥᱤᱠᱷᱱᱟᱹᱛ ᱦᱮᱱᱟᱜ ᱛᱮᱦᱮᱧ ᱞᱟᱹᱜᱤᱫ, ᱚᱱᱟ ᱵᱚᱱ ᱪᱮᱫᱟ᱾ ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ, ᱚᱱᱟ ᱨᱮᱭᱟᱜ ᱯᱟᱹᱦᱤᱞ ᱦᱟᱹᱴᱤᱧ ᱟᱨ ᱚᱱᱟ ᱨᱮᱭᱟᱜ 12 ᱟᱨ 13 ᱠᱟᱹᱞᱤ ᱛᱮᱦᱮᱧ ᱵᱚᱱ ᱧᱮᱞ ᱮᱫᱟ᱾ ᱟᱨ ᱪᱟᱞᱟᱣᱮᱱ ᱫᱤᱱ ᱨᱮᱦᱚᱸ ᱡᱩᱫᱤ ᱵᱚᱱ ᱫᱤᱥᱟᱹᱭᱮᱫ ᱠᱟᱱ ᱠᱷᱟᱡ, ᱱᱚᱰᱮ ᱠᱷᱚᱡ ᱜᱮ ᱢᱤᱫ ᱵᱟᱨ ᱠᱟᱛᱷᱟ ᱵᱚᱱ ᱧᱮᱞ ᱞᱮᱫᱟ᱾ ᱟᱫᱚ ᱱᱚᱰᱮ ᱱᱚᱝᱠᱟ ᱚᱞ ᱠᱟᱱᱟ, ᱟᱯᱮ ᱡᱚᱛᱚ ᱦᱚᱲ ᱞᱟᱹᱜᱤᱫ ᱤᱧ ᱯᱟᱲᱦᱟᱣ ᱟᱸᱡᱚᱢ ᱵᱚᱱ ᱠᱟᱹᱱᱟᱹᱧ᱾ ᱯᱟᱹᱦᱤᱞ ᱦᱟᱹᱴᱤᱧ ᱨᱮᱭᱟᱜ 12 ᱟᱨ 13 ᱠᱟᱹᱞᱤ᱾ ᱠᱷᱟᱱ ᱡᱤᱣ ᱫᱚ ᱦᱟᱦᱟᱝᱠᱟᱨ ᱛᱮᱭ ᱪᱷᱟᱴᱟ ᱤᱫᱤ ᱠᱮᱫᱮᱭᱟ, ᱟᱨ ᱦᱟᱦᱟᱝᱠᱟᱨ ᱨᱮ ᱫᱚ 40 ᱢᱟᱦᱟᱭ ᱛᱟᱦᱮᱸ ᱠᱟᱱᱟ᱾ ᱥᱚᱭᱛᱟᱱ ᱴᱷᱮᱱ ᱵᱤᱰᱟᱹᱣ ᱚᱪᱚᱜ ᱠᱟᱱ ᱟᱨ ᱵᱤᱨ ᱡᱟᱱᱣᱟᱨ ᱠᱚ ᱥᱟᱶᱛᱮᱭ ᱛᱟᱦᱮᱸ ᱠᱟᱱᱟ, ᱟᱨ ᱫᱩᱛ ᱠᱚ ᱥᱟᱵ ᱥᱩᱨ ᱟᱭ ᱠᱟᱱ ᱛᱟᱦᱮᱸ ᱠᱟᱱᱟ᱾ ᱱᱚᱣᱟ ᱫᱚ ᱯᱨᱚᱵᱷᱩ ᱡᱤᱥᱩ ᱢᱟᱥᱤᱭᱟᱜ ᱚᱠᱟᱴᱟᱜ ᱵᱤᱰᱟᱹᱣ ᱦᱩᱭ ᱞᱮᱱ ᱛᱟᱭ, ᱩᱱ ᱚᱠᱛᱮ ᱨᱮᱭᱟᱜ ᱜᱷᱚᱴᱱᱟ ᱵᱚᱱ ᱧᱮᱞᱮᱫ ᱠᱟᱱᱟ᱾ ᱯᱨᱚᱵᱷᱩ ᱡᱤᱥᱩ ᱢᱟᱥᱤ ᱫᱚ ᱤᱥᱥᱚᱨ ᱨᱮᱱ ᱢᱤᱫᱴᱮᱡ ᱚᱱᱠᱟᱱᱤᱡ ᱜᱩᱛᱤᱭᱮ ᱛᱟᱦᱮᱸ ᱠᱟᱱᱟ, ᱚᱱᱠᱟᱱᱤᱡ ᱥᱮᱣᱟᱠᱮ ᱛᱟᱦᱮᱸ ᱠᱟᱱᱟ, ᱚᱠᱚᱭ ᱫᱚ ᱱᱚᱣᱟ ᱫᱷᱟᱹᱨᱛᱤ ᱨᱮ ᱥᱮᱣᱟ ᱞᱟᱹᱜᱤᱫ ᱛᱮᱜᱮ ᱦᱮᱡ ᱞᱮᱱᱟ᱾ ᱱᱚᱣᱟ ᱵᱷᱟᱹᱜᱤ ᱥᱚᱢᱵᱟᱫ ᱚᱠᱚᱭ ᱢᱟᱨᱠ ᱦᱚᱛᱮᱛᱮ ᱚᱞ ᱦᱚᱪᱚ ᱟᱠᱟᱱ, ᱚᱱᱟ ᱨᱮᱭᱟᱜ ᱚᱠᱟᱴᱟᱜ ᱢᱩᱠᱷᱭᱟᱹ ᱯᱚᱫ ᱠᱟᱱᱟ, ᱚᱠᱟ ᱴᱷᱮᱡ ᱵᱚᱱ ᱵᱟᱰᱟᱭ ᱧᱟᱢ ᱮᱫᱟ ᱡᱮ ᱚᱞ ᱠᱟᱱᱟ ᱡᱮ ᱤᱥᱥᱚᱨ ᱨᱮᱱ ᱦᱚᱯᱚᱱ, ᱢᱟᱱᱣᱟ ᱨᱮᱱ ᱦᱚᱯᱚᱱ ᱯᱨᱚᱵᱷᱩ ᱡᱤᱥᱩ ᱢᱟᱥᱤ ᱱᱚᱣᱟ ᱫᱷᱟᱹᱨᱛᱤ ᱛᱮ ᱱᱚᱣᱟ ᱤᱭᱟᱹ ᱛᱮᱜᱮ ᱦᱮᱡ ᱮᱱᱟ, ᱡᱮᱢᱚᱱ ᱩᱱᱤ ᱥᱮᱣᱟ ᱮ ᱮᱢ ᱫᱟᱲᱮᱭᱟᱜ᱾ ᱟᱨ ᱚᱱᱠᱟᱱᱟᱜ ᱥᱮᱣᱟ ᱚᱠᱟ ᱴᱷᱮᱡ ᱫᱚ ᱟᱡ ᱨᱮᱱ ᱦᱚᱲ ᱠᱚ ᱞᱟᱹᱜᱤᱫ ᱟᱭᱟᱜ ᱡᱤᱣᱤᱭᱮ ᱟᱞᱟᱭᱟ᱾ ᱟᱨ ᱚᱱᱠᱟ ᱞᱮᱠᱟᱛᱮ ᱩᱱᱤ ᱫᱚ ᱥᱮᱣᱟ ᱮᱢᱚᱜᱼᱟ᱾ ᱟᱫᱚ ᱩᱱ ᱚᱠᱛᱮ ᱨᱮ ᱛᱤᱨᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱᱟ ᱟᱨ ᱵᱷᱟᱹᱜᱤ ᱥᱚᱢᱵᱟᱫ ᱨᱮᱭᱟᱜ ᱮᱛᱚᱦᱚᱵ ᱦᱩᱭᱱᱟ, ᱟᱨ ᱛᱤᱨᱮ ᱡᱚᱦᱚᱱ ᱵᱟᱵᱟᱯᱛᱤᱥᱤ ᱯᱨᱚᱵᱷᱩ ᱡᱤᱥᱩ ᱵᱟᱵᱚᱫ ᱛᱮ ᱞᱟᱹᱭᱮᱫ ᱠᱟᱱ ᱠᱷᱟᱡ, ᱩᱱᱤ ᱫᱚ ᱞᱟᱹᱭᱫᱟᱭ ᱡᱮ ᱡᱤᱥᱩ ᱫᱚ ᱢᱤᱫᱴᱮᱡ ᱜᱩᱛᱤ ᱠᱟᱱᱟᱭ, ᱥᱮᱵᱚᱠ ᱠᱟᱱᱟᱭ, ᱟᱨ ᱤᱥᱠᱮ ᱯᱮᱦᱞᱮ ᱠᱤ ᱩᱱᱤᱭᱟᱜ ᱥᱮᱵᱟ ᱮᱦᱚᱵᱚᱜ, ᱩᱱᱤᱭᱟᱜ ᱠᱟᱹᱢᱤ ᱞᱟᱦᱟᱜ, ᱚᱱᱟ ᱞᱟᱦᱟᱨᱮ ᱯᱨᱚᱵᱷᱩ ᱡᱤᱥᱩ ᱢᱟᱹᱥᱤ ᱫᱚ ᱢᱤᱫᱴᱮᱡ ᱵᱤᱰᱟᱹᱣ ᱛᱮ ᱯᱟᱨᱚᱢ ᱪᱟᱞᱟᱣ ᱮᱱᱟ᱾ ᱟᱨ ᱚᱱᱟ ᱵᱤᱰᱟᱹᱣ ᱨᱮ ᱛᱤᱨᱮ ᱪᱟᱞᱟᱣ ᱮᱱᱟ, ᱵᱚᱱ ᱧᱮᱞ ᱞᱮᱫᱟ ᱚᱱᱟ ᱵᱤᱰᱟᱹᱣ ᱨᱮᱭᱟᱜ ᱥᱚᱢᱚᱭ ᱫᱚ ᱪᱮᱫ ᱛᱟᱦᱮᱸ ᱠᱟᱱᱟ᱾ ᱟᱨ ᱚᱱᱟ ᱵᱤᱰᱟᱹᱣ ᱨᱮᱭᱟᱜ ᱚᱠᱟᱴᱟᱜ ᱥᱤᱢᱟᱹ ᱠᱟᱱᱟ, ᱚᱱᱟ ᱫᱚ ᱪᱮᱫ ᱛᱟᱦᱮᱸ ᱠᱟᱱᱟ? ᱟᱨ ᱛᱤᱦᱤᱧ ᱚᱠᱟᱴᱟᱜ ᱠᱟᱛᱷᱟ ᱵᱚᱱ ᱧᱮᱞᱟ, ᱚᱠᱟᱴᱟᱜ ᱵᱷᱟᱜᱽ ᱵᱤᱰᱟᱹᱣ ᱵᱟᱵᱚᱫ ᱛᱮᱵᱚᱱ ᱧᱮᱞᱟ, ᱚᱱᱟ ᱫᱚ ᱠᱟᱱᱟ, ᱚᱱᱟ ᱵᱤᱰᱟᱹᱣ ᱨᱮᱭᱟᱜ ᱵᱤᱰᱟᱹᱜ ᱛᱮᱫ ᱫᱚ ᱪᱮᱫ ᱠᱟᱱᱟ? ᱡᱟᱦᱟᱸ ᱛᱤᱨᱮ ᱡᱟᱦᱟᱸ ᱞᱮᱠᱟᱱᱟᱜ ᱵᱤᱰᱟᱹᱣ ᱨᱮᱵᱚᱱ ᱯᱟᱲᱟᱜ ᱠᱟᱱᱟ, ᱛᱟᱭᱚᱢ ᱛᱮ ᱚᱱᱟ ᱵᱟᱵᱚᱛ ᱨᱮ ᱢᱤᱫᱴᱮᱡ ᱯᱚᱨᱤᱠᱥᱚᱱ ᱦᱩᱭᱩᱜ ᱠᱟᱱᱟ, ᱢᱤᱫᱴᱮᱡ ᱡᱟᱸᱪ ᱦᱩᱭᱩᱜ ᱠᱟᱱᱟ, ᱱᱚᱣᱟ ᱵᱟᱲᱟᱭ ᱞᱟᱹᱜᱤᱫ ᱫᱚ ᱪᱤᱠᱟᱛᱮ ᱱᱚᱣᱟ ᱡᱤᱱᱤᱥ ᱫᱚ ᱦᱩᱭᱱᱟ᱾ ᱟᱵᱚ ᱦᱚᱸ ᱯᱟᱥᱮ ᱚᱱᱟ ᱡᱤᱱᱤᱥ ᱵᱚᱱ ᱵᱟᱲᱟᱭ ᱫᱟᱲᱮᱭᱟᱜᱼᱟ᱾ ᱟᱫᱚ ᱚᱠᱟᱴᱟᱜ ᱵᱤᱥᱚᱭ ᱠᱟᱱ ᱛᱟᱵᱚᱱ, ᱱᱚᱣᱟ ᱫᱚ ᱠᱟᱱᱟ ᱵᱤᱰᱟᱹᱣ ᱨᱮᱭᱟᱜ ᱡᱟᱸᱪ ᱵᱚᱱ ᱢᱮᱱ ᱫᱟᱲᱮᱭᱟᱜᱼᱟ, ᱵᱤᱰᱟᱹᱣ ᱨᱮᱭᱟᱜ ᱵᱤᱰᱟᱹᱜ᱾ ᱵᱤᱰᱟᱹᱣ ᱨᱮᱭᱟᱜ ᱵᱤᱰᱟᱹᱜ ᱥᱮ ᱢᱮᱛᱟᱜ ᱢᱮ ᱵᱤᱰᱟᱹᱣ ᱨᱮᱭᱟᱜ ᱚᱠᱟᱴᱟᱜ ᱡᱟᱸᱪ, ᱚᱠᱟᱴᱟᱜ ᱯᱚᱨᱤᱠᱥᱚᱱ ᱠᱟᱱᱟ, ᱚᱱᱟᱛᱮ ᱱᱚᱰᱮ ᱠᱷᱚᱡ ᱫᱚ ᱪᱮᱫ ᱵᱚᱱ ᱪᱮᱫ ᱫᱟᱲᱮᱭᱟᱜᱼᱟ ᱥᱮ ᱪᱮᱫ ᱪᱮᱫ ᱠᱚ ᱡᱤᱱᱤᱥ ᱵᱟᱰᱟᱭ ᱧᱟᱢᱚᱜ ᱠᱟᱱᱟ? ᱯᱟᱹᱦᱤᱞ ᱡᱤᱱᱤᱥ ᱚᱠᱟᱴᱟᱜ, ᱵᱤᱰᱟᱹᱣ ᱫᱚ ᱩᱱ ᱨᱮᱜᱮ ᱦᱩᱭᱩᱜᱼᱟ, ᱡᱟᱦᱟᱸᱭ ᱫᱚ ᱵᱤᱰᱟᱹᱣ ᱞᱟᱹᱜᱤᱫ ᱛᱮ ᱡᱟᱦᱟᱱᱟᱜ ᱠᱩᱠᱞᱤᱭᱟᱜ ᱥᱮ ᱠᱚᱥᱪᱮᱱ ᱮ ᱫᱚᱦᱚ ᱠᱟᱫᱟ᱾ ᱱᱚᱰᱮ ᱡᱩᱫᱤ ᱵᱚᱱ ᱧᱮᱞ ᱞᱮᱠᱷᱟᱡ, ᱯᱨᱚᱵᱷᱩ ᱡᱤᱥᱩ ᱢᱟᱹᱥᱤ ᱚᱠᱚᱭ ᱫᱚ ᱥᱟᱹᱨᱤ ᱜᱩᱛᱤ ᱨᱩᱯ ᱨᱮ ᱱᱚᱣᱟ ᱫᱷᱟᱹᱨᱛᱤ ᱨᱮ ᱛᱟᱦᱮᱸᱭᱮᱱᱟᱭ, ᱯᱨᱚᱵᱷᱩ ᱡᱤᱥᱩ ᱢᱟᱹᱥᱤ ᱱᱚᱰᱮ ᱫᱚ ᱚᱠᱟᱴᱟᱜ ᱵᱤᱰᱟᱹᱣ ᱦᱩᱭᱮᱱ ᱛᱟᱭᱟ, ᱚᱠᱚᱭ ᱥᱟᱶᱛᱮ ᱵᱤᱰᱟᱹᱣ ᱦᱩᱭᱮᱱ ᱛᱟᱭᱟ? ᱡᱤᱥᱩᱣᱟᱜ ᱵᱤᱰᱟᱹᱣ ᱫᱚ ᱥᱚᱭᱛᱟᱱ ᱥᱟᱶᱛᱮ ᱛᱟᱦᱮᱸ ᱠᱟᱱᱟ᱾ ᱥᱚᱭᱛᱟᱱ ᱥᱟᱶᱛᱮ ᱢᱤᱫᱴᱮᱡ ᱞᱟᱹᱲᱦᱟᱹᱭ, ᱢᱤᱫᱴᱮᱡ ᱭᱩᱫᱽᱫᱷ ᱩᱱᱤᱭᱟᱜ ᱛᱟᱦᱮᱸ ᱠᱟᱱ ᱛᱟᱭᱟ᱾ ᱟᱫᱚ ᱱᱚᱣᱟ ᱞᱟᱹᱲᱦᱟᱹᱭ ᱨᱮ, ᱱᱚᱣᱟ ᱭᱩᱫᱽᱫᱷ ᱨᱮ ᱥᱮᱞᱮᱫᱚᱜ ᱞᱟᱹᱜᱤᱫ ᱛᱮ ᱪᱮᱫ ᱞᱮᱠᱟᱛᱮ ᱩᱱᱤ ᱫᱚ ᱟᱹᱭᱩᱨ ᱦᱚᱪᱚᱭᱮᱱᱟ? ᱡᱚᱛᱚ ᱠᱷᱚᱱ ᱯᱟᱹᱦᱤᱞ ᱨᱮ ᱚᱱᱟ ᱵᱚᱱ ᱧᱮᱞᱟ᱾ ᱪᱮᱫ ᱞᱮᱠᱟᱛᱮ ᱩᱱᱤ ᱫᱚ ᱞᱟᱦᱟᱭᱮᱱᱟᱭ? ᱚᱠᱚᱭᱮ ᱠᱩᱞ ᱠᱮᱫᱮᱭᱟ? ᱚᱠᱚᱭ ᱦᱚᱛᱮᱛᱮ ᱩᱱᱤ ᱫᱚ ᱵᱤᱰᱟᱹᱣ ᱨᱮ ᱪᱟᱞᱟᱣ ᱦᱩᱭᱮᱱ ᱛᱟᱭᱟ? ᱱᱚᱰᱮ ᱚᱞ ᱠᱟᱱᱟ, ᱦᱟᱦᱟᱝᱠᱟᱨ ᱨᱮ ᱩᱱᱤ ᱫᱚ ᱤᱫᱤ ᱦᱚᱪᱚᱭᱮᱱᱟᱭ ᱵᱤᱰᱟᱹᱣ ᱞᱟᱹᱜᱤᱫ ᱛᱮ᱾ ᱢᱮᱛᱟᱜ ᱢᱮ, ᱵᱤᱨ ᱨᱮ ᱩᱱᱤ ᱫᱚ ᱵᱤᱰᱟᱹᱣ ᱞᱟᱹᱜᱤᱫ ᱛᱮ ᱪᱟᱞᱟᱣ ᱮᱱᱟᱭ᱾ ᱟᱨ ᱡᱚᱵᱟᱵ ᱫᱚ ᱠᱟᱱᱟ, ᱚᱠᱟᱴᱟᱜ ᱥᱚᱣᱟᱞ ᱵᱚᱱ ᱢᱮᱱᱮᱫ ᱠᱟᱱ, ᱡᱮ ᱚᱠᱚᱭ ᱦᱚᱛᱮ ᱛᱮ ᱱᱩᱭ ᱫᱚ ᱟᱹᱭᱩᱨ ᱦᱚᱪᱚᱭᱮᱱᱟᱭ? ᱛᱤᱨᱮ ᱵᱚᱱ ᱢᱮᱱᱫᱟ ᱵᱤᱰᱟᱹᱣ ᱨᱮᱭᱟᱜ ᱡᱟᱸᱪ, ᱛᱚᱵᱮ ᱚᱠᱚᱭ ᱛᱟᱦᱮᱸ ᱠᱟᱱᱟ, ᱚᱠᱚᱭᱮ ᱵᱤᱰᱟᱹᱣ ᱠᱮᱫᱮᱭᱟ, ᱚᱠᱚᱭ ᱦᱚᱛᱮ ᱛᱮ ᱩᱱᱤ ᱫᱚ ᱟᱹᱭᱩᱨ ᱦᱚᱪᱚᱭᱮᱱᱟᱭ? ᱛᱚᱵᱮ ᱱᱚᱰᱮ ᱵᱚᱱ ᱵᱟᱲᱟᱭ ᱧᱟᱢᱟ ᱡᱮ ᱟᱹᱭᱩᱨᱤᱡ ᱫᱚ ᱤᱥᱥᱚᱨ ᱨᱮᱱ ᱡᱤᱣ ᱛᱟᱦᱮᱸ ᱠᱟᱱᱟ᱾ ᱢᱮᱛᱟᱜ ᱢᱮ, ᱤᱥᱥᱚᱨᱟᱜ ᱟᱛᱢᱟ ᱜᱮ ᱩᱱᱤ ᱫᱚ ᱵᱤᱰᱟᱹᱣ ᱞᱟᱹᱜᱤᱫ ᱛᱮ ᱟᱹᱭᱩᱨ ᱠᱮᱫᱮᱭᱟ᱾ ᱦᱟᱦᱟᱝᱠᱟᱨ ᱨᱮ ᱤᱥᱥᱚᱨ ᱨᱮᱱ ᱡᱤᱣ, ᱤᱥᱥᱚᱨᱟᱜ ᱟᱛᱢᱟ ᱩᱱᱤ ᱟᱹᱭᱩᱨ ᱠᱮᱫᱮᱭᱟ ᱡᱮᱢᱚᱱᱮ ᱵᱤᱰᱟᱹᱜ᱾ ᱛᱤᱨᱮ ᱱᱚᱣᱟ ᱡᱤᱱᱤᱥ ᱵᱚᱱ ᱟᱸᱡᱚᱢᱮᱫ ᱠᱟᱱ ᱠᱷᱟᱡ, ᱯᱟᱥᱮᱡ ᱟᱵᱚ ᱟᱫᱚᱢ ᱠᱚ ᱢᱟᱹᱥᱤᱦᱤ ᱠᱚ ᱞᱟᱹᱜᱤᱫ ᱫᱚ ᱢᱤᱫᱴᱮᱡ ᱛᱷᱚᱲᱟ ᱜᱟᱱ ᱵᱟᱝ ᱯᱟᱹᱛᱭᱟᱹᱜ ᱞᱮᱠ ᱥᱮ ᱱᱚᱝᱠᱟᱱᱟᱜ ᱠᱟᱛᱷᱟ ᱯᱟᱥᱮᱡ ᱵᱟᱵᱚᱱ ᱟᱸᱜᱚᱪ ᱫᱟᱲᱮᱭᱟᱜᱼᱟ, ᱚᱱᱠᱟ ᱟᱹᱭᱠᱟᱹᱜ ᱠᱟᱱᱟ᱾ ᱮᱱᱛᱮ ᱚᱠᱚᱭ ᱤᱥᱥᱚᱨ ᱨᱮᱱ ᱠᱟᱱᱟᱭ, ᱚᱠᱚᱭ ᱢᱟᱹᱥᱤᱦᱤ ᱠᱟᱱᱟ ᱠᱚ, ᱩᱱᱠᱩ ᱫᱚ ᱪᱮᱫᱟᱜ ᱠᱚ ᱵᱤᱰᱟᱹᱣ ᱦᱚᱪᱚᱜᱼᱟ? ᱱᱚᱣᱟ ᱢᱤᱫᱴᱮᱡ ᱠᱩᱠᱞᱤ ᱨᱮᱭᱟᱜ ᱡᱤᱱᱤᱥ ᱠᱟᱱᱟ᱾ ᱢᱮᱱᱠᱷᱟᱱ ᱤᱥᱥᱚᱨᱟᱜ ᱠᱟᱛᱷᱟ ᱟᱵᱚ ᱞᱟᱹᱭ ᱟᱵᱚᱱ ᱠᱟᱱᱟ ᱡᱮ ᱵᱤᱰᱟᱹᱣ ᱫᱚ ᱡᱟᱹᱨᱩᱲ ᱜᱮᱭᱟ᱾ ᱟᱨ ᱱᱚᱰᱮ ᱯᱨᱚᱵᱷᱩ ᱡᱤᱥᱩ ᱢᱟᱹᱥᱤ ᱟᱡ ᱵᱤᱰᱟᱹᱣ ᱛᱮ ᱪᱟᱞᱟᱣ ᱠᱟᱛᱮ, ᱵᱤᱰᱟᱹᱣ ᱨᱮ ᱯᱟᱲᱟᱣ ᱠᱟᱛᱮ, ᱟᱵᱚ ᱞᱟᱹᱜᱤᱫ ᱢᱤᱫᱴᱮᱡ ᱩᱫᱟᱦᱚᱨᱚᱱᱮ ᱯᱮᱥ ᱫᱟ, ᱟᱵᱚ ᱞᱟᱹᱜᱤᱫ ᱢᱤᱫᱴᱮᱡ ᱩᱫᱟᱦᱚᱨᱚᱱᱮ ᱞᱟᱹᱭ ᱟᱵᱚᱱ ᱠᱟᱱᱟ ᱡᱮ ᱵᱤᱰᱟᱹᱣ ᱫᱚ ᱱᱚᱣᱟ ᱫᱷᱟᱹᱨᱛᱤ ᱨᱮᱫᱚ ᱢᱮᱱᱟᱜᱼᱟ᱾ ᱟᱨ ᱱᱚᱰᱮ ᱵᱚᱱ ᱧᱮᱞ ᱫᱟ ᱡᱮ ᱩᱱᱤ ᱫᱚ ᱟᱹᱭᱩᱨ ᱚᱪᱚᱭᱮᱱᱟᱭ᱾ ᱚᱠᱚᱭ ᱦᱚᱛᱮ ᱛᱮ? ᱤᱥᱚᱨ ᱦᱚᱛᱮ ᱛᱮ᱾ ᱤᱥᱚᱨ ᱨᱮᱱ ᱡᱤᱣ ᱦᱚᱛᱮ ᱛᱮ᱾ ᱟᱛᱢᱟ ᱩᱱᱤ ᱫᱚ ᱟᱹᱭᱩᱨ ᱠᱮᱫᱮᱭᱟ᱾ ᱤᱥᱚᱨ ᱨᱮᱱ ᱟᱛᱢᱟ ᱜᱮ ᱩᱱᱤ ᱟᱹᱭᱩᱨ ᱠᱮᱫᱮᱭᱟ ᱟᱨ ᱵᱤᱰᱟᱹᱣ ᱨᱮ ᱪᱟᱞᱟᱣᱱᱟ᱾ ᱡᱟᱦᱟᱸ ᱛᱤ ᱨᱮᱜᱮ, ᱡᱟᱦᱟᱸᱭᱟᱜ ᱡᱤᱭᱚᱱ ᱨᱮᱜᱮ, ᱢᱮᱛᱟᱜ ᱢᱮ, ᱵᱤᱰᱟᱹᱣ ᱫᱚ ᱡᱚᱛᱚ ᱦᱚᱲ ᱵᱚᱱ ᱵᱟᱲᱟᱭ ᱜᱮᱭᱟ, ᱡᱚᱛᱚ ᱦᱚᱲ ᱵᱚᱱ ᱯᱟᱲᱟᱜ ᱠᱟᱱᱟ ᱵᱤᱰᱟᱹᱣ ᱨᱮ᱾ ᱡᱟᱦᱟᱸ ᱛᱤᱨᱮ ᱡᱟᱦᱟᱱᱟᱜ ᱨᱮᱭᱟᱜ ᱵᱤᱰᱟᱹᱣ ᱡᱩᱫᱤ ᱵᱟᱹᱲᱤᱡ ᱥᱮᱡ, ᱵᱟᱹᱲᱤᱡᱚᱜ ᱞᱟᱹᱜᱤᱫ ᱛᱮ ᱡᱩᱫᱤ ᱟᱹᱭᱩᱨᱮᱫ ᱢᱮ ᱠᱟᱱ ᱠᱷᱟᱱ, ᱛᱚᱵᱮ ᱫᱚ ᱵᱩᱡᱷᱟᱹᱣ ᱢᱮ, ᱚᱱᱟ ᱫᱚ ᱤᱥᱥᱚᱨ ᱥᱮᱡ ᱠᱷᱚᱱ ᱚᱱᱟ ᱵᱤᱰᱟᱹᱣ ᱫᱚ ᱵᱟᱝ ᱠᱟᱱᱟ᱾ ᱟᱨ ᱱᱚᱣᱟ ᱠᱟᱛᱷᱟ ᱵᱟᱭᱵᱮᱞ ᱨᱮᱵᱚᱱ ᱵᱟᱰᱟᱭ ᱧᱟᱢ ᱮᱫᱟ᱾ ᱤᱥᱥᱚᱨ ᱫᱚ ᱛᱤᱥ ᱨᱮᱜᱮ ᱵᱟᱹᱲᱤᱡᱟᱜ ᱞᱟᱹᱜᱤᱫ ᱛᱮ ᱩᱱᱤ ᱫᱚ ᱟᱵᱚ ᱫᱚ ᱛᱤᱥ ᱨᱮᱜᱮ ᱵᱟᱭ ᱵᱤᱰᱟᱹᱣ ᱵᱚᱱᱟ᱾ ᱡᱩᱫᱤ ᱵᱚᱱ ᱯᱟᱲᱦᱟᱣ ᱞᱮᱠᱷᱟᱡ ᱡᱟᱠᱚᱵᱟᱜ ᱪᱤᱴᱷᱤ, ᱚᱱᱟ 1 ᱦᱟᱹᱴᱤᱧ ᱨᱮᱱᱟᱜ 13 ᱠᱟᱹᱞᱤ ᱨᱮ, ᱡᱟᱠᱚᱵᱟᱜ ᱪᱤᱴᱷᱤ, ᱚᱱᱟ ᱨᱮᱭᱟᱜ ᱯᱟᱹᱦᱤᱞ ᱦᱟᱹᱴᱤᱧ ᱨᱮᱭᱟᱜ 13 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱱᱚᱝᱠᱟ ᱚᱞ ᱠᱟᱱᱟ, ᱵᱤᱰᱟᱹᱣ ᱚᱪᱚᱜ ᱨᱮ ᱚᱠᱚᱭ ᱦᱚᱸ ᱟᱞᱚᱭ ᱢᱮᱱ ᱢᱟ, "ᱤᱧ ᱫᱚ ᱤᱥᱥᱚᱨᱮ ᱵᱤᱰᱟᱹᱣᱫᱤᱧ ᱠᱟᱱᱟ" ᱢᱮᱱᱛᱮ᱾ ᱤᱥᱥᱚᱨ ᱫᱚ ᱮᱱᱛᱮ ᱵᱟᱹᱲᱤᱡᱟᱜ ᱠᱚᱛᱮ ᱟᱡ ᱛᱮᱫ ᱫᱚ ᱵᱟᱭ ᱵᱤᱰᱟᱹᱣ ᱚᱪᱚᱜ ᱠᱟᱱᱟ ᱟᱨ ᱵᱟᱝ ᱫᱚ ᱮᱴᱟᱜ ᱠᱚᱭ ᱵᱤᱰᱟᱹᱣᱮᱫ ᱠᱚᱣᱟ᱾ ᱵᱟᱝ ᱫᱚ ᱮᱴᱟᱜ ᱠᱚᱭ ᱵᱤᱰᱟᱹᱣᱮᱫ ᱠᱚ᱾ ᱪᱮᱫ ᱢᱮᱱᱫᱟᱭ? ᱤᱥᱥᱚᱨ ᱫᱚ ᱛᱤᱥ ᱨᱮᱜᱮ ᱟᱡ ᱦᱚᱸ ᱵᱟᱭ ᱵᱤᱰᱟᱹᱣ ᱚᱪᱚᱜᱼᱟ ᱟᱨ ᱵᱟᱹᱲᱤᱡᱟᱜ ᱞᱟᱹᱜᱤᱫ ᱛᱮᱫᱚ ᱵᱟᱭ ᱵᱤᱰᱟᱹᱣ ᱚᱪᱚᱜᱼᱟ᱾ ᱥᱮ ᱡᱟᱦᱟᱸᱭ ᱚᱠᱚᱭ ᱩᱱᱤ ᱨᱮᱠᱚ ᱯᱟᱹᱛᱭᱟᱹᱣ ᱠᱟᱱ, ᱩᱱᱤ ᱠᱚ ᱯᱟᱸᱡᱟᱭᱮᱫᱮ ᱠᱟᱱ, ᱩᱱᱠᱩᱣᱟᱜ ᱡᱤᱭᱚᱱ ᱨᱮ ᱚᱱᱠᱟᱱᱟᱜ ᱵᱤᱰᱟᱹᱣ ᱚᱠᱟᱴᱟᱜ ᱛᱮ ᱵᱟᱹᱲᱤᱡᱟᱜ ᱦᱩᱭᱩᱜ, ᱚᱱᱟ ᱞᱟᱹᱜᱤᱫ ᱛᱮ ᱛᱤᱥ ᱨᱮᱜᱮ ᱵᱟᱭ ᱵᱤᱰᱟᱹᱣᱮᱫ ᱠᱚᱣᱟ᱾ ᱡᱟᱹᱨᱩᱲ ᱢᱟᱱᱣᱟ, ᱱᱚᱣᱟ ᱫᱷᱟᱹᱨᱛᱤ ᱨᱮᱱ ᱢᱟᱱᱣᱟ ᱟᱯᱱᱟᱨᱟᱜ ᱞᱟᱞᱚᱪ ᱤᱭᱟᱹᱛᱮ ᱟᱭᱢᱟ ᱫᱷᱟᱣ ᱵᱤᱰᱟᱹᱣ ᱨᱮᱠᱚ ᱯᱟᱲᱟᱜᱼᱟ᱾ ᱢᱮᱱᱠᱷᱟᱱ ᱤᱥᱥᱚᱨ ᱫᱚ ᱛᱤᱥ ᱨᱮᱜᱮ ᱵᱟᱹᱲᱤᱡᱟᱜ ᱞᱟᱹᱜᱤᱫ ᱛᱮᱫᱚ ᱟᱵᱚ ᱫᱚ ᱵᱟᱭ ᱵᱤᱰᱟᱹᱣᱮᱫ ᱵᱚᱱᱟ᱾ ᱮᱱᱛᱮ ᱟᱨᱦᱚᱸ ᱞᱟᱦᱟ ᱥᱮᱫ ᱵᱚᱱ ᱧᱮᱞ ᱞᱮᱠᱷᱟᱡ, ᱱᱚᱰᱮ ᱵᱟᱰᱟᱭᱚᱜ ᱠᱟᱱᱟ, ᱠᱚᱨᱤᱱᱛᱷ ᱠᱚ ᱞᱟᱹᱜᱤᱫ ᱚᱠᱟᱴᱟᱜ ᱯᱟᱹᱦᱤᱞ ᱪᱤᱴᱷᱤ ᱠᱟᱱᱟ, ᱚᱱᱟ ᱨᱮᱭᱟᱜ 10 ᱦᱟᱹᱴᱤᱧ ᱨᱮᱭᱟᱜ 13 ᱠᱟᱹᱞᱤ ᱨᱮᱵᱚᱱ ᱯᱟᱲᱦᱟᱣ ᱞᱮᱠᱷᱟᱡ, ᱠᱚᱨᱤᱱᱛᱷ ᱠᱚ ᱞᱟᱹᱜᱤᱫ ᱚᱠᱟᱴᱟᱜ ᱪᱤᱴᱷᱤ ᱠᱟᱱ, ᱯᱟᱹᱦᱤᱞ ᱪᱤᱴᱷᱤ ᱠᱟᱱ, ᱚᱱᱟ ᱨᱮᱭᱟᱜ 10 ᱦᱟᱹᱴᱤᱧ ᱨᱮᱭᱟᱜ 13 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱢᱮᱱ ᱮᱫᱟ, ᱢᱟᱱᱣᱟ ᱠᱚ ᱥᱟᱦᱟᱣ ᱫᱟᱲᱮᱭᱟᱜ ᱵᱤᱰᱟᱹᱣ ᱪᱷᱟᱰᱟ ᱮᱴᱟᱜ ᱞᱮᱠᱟᱱᱟᱜ ᱫᱚ ᱵᱟᱝ ᱯᱟᱲᱟᱣ ᱟᱠᱟᱣᱟᱫ ᱯᱮᱭᱟ᱾ ᱢᱮᱱᱠᱷᱟᱱ ᱤᱥᱥᱚᱨ ᱫᱚᱭ ᱯᱟᱹᱛᱭᱟᱹᱨ ᱜᱮᱭᱟ, ᱚᱱᱮ ᱩᱱᱤ ᱟᱯᱮ ᱯᱮ ᱴᱟᱨᱦᱟᱣ ᱫᱟᱲᱮᱭᱟᱜ ᱠᱷᱚᱱ ᱵᱟᱹᱲᱛᱤ ᱫᱚ ᱵᱟᱭ ᱵᱤᱰᱟᱹᱣ ᱚᱪᱚᱯᱮ, ᱵᱤᱪᱠᱚᱢ ᱵᱤᱰᱟᱹᱣ ᱥᱚᱸᱜᱮᱛᱮ ᱩᱰᱩᱝᱚᱜ ᱨᱮᱭᱟᱜ ᱦᱚᱸᱭ ᱦᱚᱨ ᱟᱯᱮᱭᱟ, ᱡᱮᱢᱚᱱ ᱚᱱᱟ ᱯᱮ ᱥᱟᱦᱟᱣ ᱫᱟᱲᱮᱭᱟᱜ᱾ ᱱᱚᱰᱮ ᱪᱮᱫ ᱢᱮᱱᱫᱟᱭ? ᱟᱵᱚ ᱢᱟᱱᱣᱟ ᱚᱠᱟᱴᱟᱜ ᱵᱚᱱ ᱥᱟᱦᱟᱣ ᱫᱟᱲᱮᱭᱟᱜᱼᱟ, ᱛᱤᱱᱟᱹᱜ ᱦᱟᱹᱵᱤᱡ ᱟᱵᱚ ᱫᱚᱵᱚᱱ ᱥᱟᱦᱟᱣ ᱫᱟᱲᱮᱭᱟᱜᱼᱟ, ᱤᱱᱠᱟᱱᱟᱜ ᱵᱤᱰᱟᱹᱣ ᱜᱮ ᱤᱥᱥᱚᱨ ᱫᱚ ᱮᱸᱰᱮ ᱦᱟᱹᱵᱤᱡ ᱤᱫᱤ ᱵᱚᱱᱟ᱾ ᱟᱨ ᱩᱱᱤ ᱫᱚ ᱥᱟᱹᱨᱤ ᱜᱮᱭᱟ᱾ ᱤᱥᱥᱚᱨ ᱫᱚᱭ ᱯᱟᱹᱛᱭᱟᱹᱨ ᱜᱮᱭᱟ᱾ ᱩᱱᱤ ᱫᱚ ᱟᱭᱟᱜ ᱠᱟᱹᱢᱤ ᱨᱮ, ᱟᱡ ᱨᱮᱱ ᱜᱤᱫᱽᱨᱟᱹ ᱠᱚ ᱞᱟᱹᱜᱤᱫ ᱚᱠᱟᱴᱟᱜ ᱵᱤᱰᱟᱹᱣ ᱮ ᱫᱚᱦᱚᱭᱮᱫ ᱠᱟᱱ ᱠᱷᱟᱡ, ᱚᱸᱰᱮ ᱠᱷᱚᱡ ᱩᱰᱩᱠ ᱚᱪᱚ ᱫᱟᱲᱮᱭᱟᱠᱚᱣᱟᱭ, ᱚᱱᱟ ᱞᱟᱹᱜᱤᱫ ᱛᱮ ᱩᱱᱤ ᱫᱚ ᱯᱟᱹᱛᱭᱟᱹᱨ ᱜᱮᱭᱟ᱾ ᱟᱨ ᱚᱱᱟ ᱤᱭᱟᱹᱛᱮ ᱢᱮᱱᱫᱟ, ᱚᱠᱟᱴᱟᱜ ᱟᱵᱚ ᱵᱚᱱ ᱴᱟᱨᱦᱟᱣ ᱫᱟᱲᱮᱭᱟᱜᱼᱟ, ᱤᱱᱠᱟᱱᱟᱜ ᱵᱤᱰᱟᱹᱣ ᱨᱮᱜᱮ ᱟᱵᱚ ᱫᱚᱵᱚᱱ ᱵᱚᱞᱚᱜᱼᱟ, ᱥᱮ ᱤᱥᱥᱚᱨ ᱫᱚ ᱮᱸᱰᱮ ᱦᱟᱹᱵᱤᱡ ᱜᱮ ᱟᱲᱟᱜ ᱜᱤᱰᱤ ᱫᱟᱲᱮᱭᱟᱵᱚᱱᱟ᱾ ᱯᱩᱨᱟᱹ ᱞᱮᱠᱟ ᱛᱮᱫᱚ ᱩᱱᱤ ᱫᱚ ᱵᱟᱭ ᱟᱲᱟᱜ ᱜᱤᱰᱤ ᱫᱟᱲᱮᱭᱟᱜᱼᱟ᱾ ᱮᱱᱛᱮ ᱩᱱᱤ ᱫᱚ ᱟᱵᱚᱣᱟᱜ ᱚᱠᱟᱴᱟᱜ ᱯᱟᱹᱛᱭᱟᱹᱣ ᱢᱮᱱᱟᱜ ᱛᱟᱵᱚᱱ, ᱚᱱᱟᱨᱮ ᱟᱵᱚᱭᱮ ᱠᱮᱴᱮᱡᱮᱫ ᱵᱚᱱᱟ᱾ ᱟᱨ ᱱᱚᱰᱮ ᱟᱹᱰᱤ ᱥᱟᱯᱷᱟ ᱛᱮ ᱚᱞ ᱠᱟᱱᱟ, ᱡᱮᱢᱚᱱ ᱚᱱᱟ ᱯᱮ ᱥᱟᱦᱟᱣ ᱫᱟᱲᱮᱭᱟᱜ᱾ ᱛᱚᱵᱮ ᱱᱚᱣᱟ ᱨᱮᱭᱟᱜ ᱢᱟᱱᱮ ᱫᱚ ᱱᱚᱣᱟ ᱠᱟᱱᱟ, ᱤᱥᱥᱚᱨ ᱫᱚ ᱟᱵᱚ ᱚᱠᱚᱭ ᱩᱱᱤ ᱵᱚᱱ ᱯᱟᱸᱡᱟᱭᱮᱫᱮ ᱠᱟᱱ, ᱢᱟᱹᱥᱤ ᱨᱮᱵᱚᱱ ᱞᱮᱠᱷᱟ ᱦᱚᱪᱚ ᱟᱠᱟᱱ, ᱟᱵᱚ ᱫᱚ ᱵᱤᱰᱟᱹᱣ ᱨᱮᱭᱟᱜ ᱟᱸᱥ ᱫᱚ ᱫᱚᱦᱚᱭ ᱦᱩᱭᱩᱜ ᱛᱟᱵᱚᱱᱟ᱾ ᱡᱩᱫᱤ ᱟᱵᱚ ᱵᱚᱱ ᱦᱩᱫᱤᱥᱮᱫ ᱠᱟᱱ, ᱡᱩᱫᱤ ᱱᱚᱝᱠᱟᱱᱟᱜ ᱯᱟᱹᱛᱭᱟᱹᱨ ᱨᱮ ᱟᱵᱚ ᱢᱮᱱᱟᱜ ᱵᱚᱱᱟ, ᱚᱠᱟ ᱴᱷᱮᱡ ᱫᱚ ᱵᱚᱱ ᱦᱩᱫᱤᱥᱮᱫ ᱠᱟᱱᱟ, ᱤᱧ ᱢᱟ ᱤᱥᱥᱚᱨ ᱨᱮᱱ ᱜᱤᱫᱽᱨᱟᱹ ᱠᱟᱹᱱᱟᱹᱧ, ᱟᱨ ᱚᱱᱟ ᱤᱭᱟᱹᱛᱮ ᱤᱧᱟᱹᱜ ᱡᱤᱵᱚᱱ ᱨᱮᱫᱚ ᱵᱤᱰᱟᱹᱣ ᱫᱚ ᱵᱟᱝ ᱦᱤᱡᱩᱜ ᱞᱮᱠ ᱠᱟᱱᱟ, ᱛᱚᱵᱮ ᱫᱚ ᱚᱸᱰᱮ ᱫᱚ ᱡᱩᱛ ᱨᱮᱭᱟᱜ ᱡᱟᱹᱨᱩᱲ ᱦᱮᱱᱟᱜᱼᱟ᱾ ᱮᱱᱛᱮ ᱵᱤᱰᱟᱹᱣ ᱫᱚ ᱢᱟᱹᱥᱤᱦᱤ ᱠᱚ ᱞᱟᱹᱜᱤᱫ, ᱚᱠᱚᱭ ᱤᱥᱥᱚᱨ ᱨᱮᱠᱚ ᱯᱟᱹᱛᱭᱟᱹᱜ ᱠᱟᱱ, ᱩᱱᱠᱩ ᱞᱟᱹᱜᱤᱫ ᱵᱤᱰᱟᱹᱣ ᱫᱚ ᱢᱮᱱᱟᱜᱼᱟ᱾ ᱵᱟᱭᱵᱮᱞ ᱨᱮ ᱟᱭᱢᱟ ᱚᱱᱠᱟᱱᱟᱜ ᱩᱫᱟᱦᱚᱨᱚᱱ ᱵᱚᱱ ᱧᱟᱢ ᱮᱫᱟ, ᱚᱠᱚᱭ ᱫᱚ ᱥᱟᱹᱨᱤ ᱥᱟᱹᱨᱤ ᱟᱹᱰᱤ ᱯᱟᱹᱛᱭᱟᱹᱨ ᱥᱮᱞᱮᱫ ᱤᱥᱥᱚᱨ ᱠᱚ ᱯᱟᱸᱡᱟᱭᱮᱫᱮ ᱛᱟᱦᱮᱱᱟ, ᱟᱨ ᱩᱱᱠᱩ ᱵᱤᱰᱟᱹᱣ ᱨᱮᱠᱚ ᱯᱟᱲᱟᱣ ᱞᱮᱱᱟ, ᱟᱨ ᱤᱥᱚᱨ ᱩᱱᱠᱩ ᱜᱚᱲᱚᱣᱟᱜ ᱠᱚᱣᱟ ᱟᱨ ᱩᱱᱠᱩ ᱛᱤᱸᱜᱩ ᱠᱮᱴᱮᱡ ᱚᱪᱚ ᱠᱚ ᱞᱟᱹᱜᱤᱫ ᱡᱚᱛᱚ ᱞᱮᱠᱟᱛᱮ ᱤᱥᱚᱨ ᱫᱚ ᱫᱟᱲᱮ ᱮᱢᱟᱣᱟᱜ ᱠᱚᱣᱟᱭ᱾ ᱟᱫᱚ ᱟᱹᱭᱩᱨᱤᱡ ᱵᱟᱵᱚᱫ ᱛᱮ ᱱᱚᱰᱮ ᱵᱚᱱ ᱧᱮᱞᱮᱫ ᱠᱟᱱᱟ᱾ ᱱᱚᱰᱮ ᱚᱠᱟᱴᱟᱜ ᱠᱟᱛᱷᱟ ᱵᱚᱱ ᱯᱟᱲᱦᱟᱣ ᱠᱮᱫ, ᱱᱚᱣᱟᱛᱮ ᱵᱟᱰᱟᱭᱚᱜ ᱠᱟᱱᱟ ᱡᱮ ᱤᱥᱚᱨ ᱫᱚ ᱟᱯᱱᱟᱨ ᱨᱮᱱ ᱠᱚ ᱞᱟᱹᱜᱤᱫ ᱡᱟᱣᱜᱮ ᱩᱱᱤ ᱚᱠᱚᱭ ᱵᱟᱹᱭᱨᱤ ᱠᱟᱱ ᱛᱟᱵᱚᱱ, ᱚᱠᱚᱭ ᱫᱩᱥᱴ ᱠᱟᱱᱟᱭ, ᱩᱱᱤ ᱠᱷᱚᱱ ᱟᱵᱚᱭ ᱵᱟᱧᱪᱟᱣ ᱵᱚᱱ ᱞᱟᱹᱜᱤᱫ ᱡᱟᱣᱜᱮ ᱠᱟᱹᱢᱤ ᱵᱷᱮᱫ ᱨᱮᱜᱮ ᱛᱟᱦᱮᱱ ᱠᱟᱱᱟ᱾ ᱚᱱᱟ ᱤᱭᱟᱹᱛᱮ ᱢᱮᱱᱫᱟᱭ, ᱛᱤᱱᱟᱹᱜ ᱮᱢ ᱴᱟᱨᱦᱟᱣ ᱫᱟᱲᱮᱭᱟᱜᱼᱟ, ᱮᱸᱰᱮ ᱦᱟᱹᱵᱤᱡ ᱜᱮ ᱤᱧ ᱫᱚ ᱟᱢᱤᱧ ᱵᱤᱰᱟᱹᱣ ᱦᱚᱪᱚ ᱢᱮᱭᱟ᱾ ᱦᱮᱸ, ᱱᱚᱝᱠᱟ ᱦᱩᱭ ᱫᱟᱲᱮᱭᱟᱜᱼᱟ᱾ ᱟᱭᱢᱟ ᱫᱷᱟᱣ ᱤᱥᱚᱨ ᱵᱤᱰᱟᱹᱣ ᱨᱮ ᱟᱵᱚᱭᱮ ᱟᱲᱟᱜ ᱵᱚᱱ ᱠᱟᱱᱟ, ᱡᱮᱢᱚᱱ ᱟᱵᱚ ᱵᱚᱱ ᱡᱤᱛᱟᱹᱜ᱾ ᱟᱨ ᱛᱤᱨᱮᱵᱚᱱ ᱡᱤᱛᱟᱹᱜ, ᱩᱱ ᱨᱮᱵᱚᱱ ᱢᱮᱱ ᱫᱟᱲᱮᱭᱟᱜᱼᱟ, "ᱤᱥᱚᱨ ᱤᱧᱮ ᱜᱚᱲᱚ ᱠᱟᱣᱫᱤᱧᱟ, ᱤᱥᱚᱨ ᱱᱚᱣᱟ ᱵᱤᱰᱟᱹᱣ ᱨᱮ ᱤᱧᱮ ᱡᱤᱛᱟᱹᱣ ᱦᱚᱪᱚ ᱠᱟᱫᱤᱧᱟ᱾" ᱚᱱᱟ ᱤᱭᱟᱹᱛᱮ ᱵᱤᱰᱟᱹᱣ ᱨᱮᱭᱟᱜ ᱫᱚ ᱦᱟᱢᱮᱥᱟ ᱫᱤᱥᱟᱹᱭ ᱡᱟᱹᱨᱩᱲ ᱠᱟᱱᱟ᱾ ᱡᱟᱦᱟᱱᱟᱜ ᱵᱟᱹᱲᱤᱡᱟᱜ ᱞᱟᱹᱜᱤᱫ ᱛᱮᱫᱚ ᱤᱥᱚᱨ ᱫᱚ ᱛᱤᱥ ᱨᱮᱜᱮ ᱵᱟᱭ ᱵᱤᱰᱟᱹᱣᱟ᱾ ᱟᱨ ᱛᱤᱨᱮ ᱵᱤᱰᱟᱹᱣ ᱡᱩᱫᱤ ᱤᱥᱚᱨ ᱥᱮᱡ ᱠᱷᱚᱡ ᱦᱮᱡ ᱠᱟᱱ ᱠᱷᱟᱡ, ᱚᱱᱟ ᱫᱚ ᱟᱵᱚ ᱫᱚ ᱟᱛᱟᱝ ᱡᱟᱹᱨᱩᱲ ᱜᱮᱭᱟ᱾ ᱮᱱᱛᱮ ᱚᱱᱟ ᱵᱤᱰᱟᱹᱣ ᱨᱮ ᱟᱵᱚ ᱡᱤᱛᱟᱹᱣ ᱦᱚᱪᱚ ᱵᱚᱱ ᱞᱟᱹᱜᱤᱫ ᱩᱱᱤ ᱫᱚ ᱟᱵᱚᱭ ᱟᱹᱭᱩᱨ ᱠᱟᱜ ᱵᱚᱱᱟ᱾ ᱵᱤᱰᱟᱹᱣ ᱨᱮ ᱪᱟᱞᱟᱜ, ᱵᱤᱰᱟᱹᱣ ᱨᱮ ᱪᱟᱞᱟᱣ ᱛᱟᱭᱚᱢ ᱜᱮ ᱟᱵᱚ ᱫᱚ ᱤᱥᱚᱨᱟᱜ ᱥᱟᱹᱦᱟᱹᱭ ᱫᱚᱵᱚᱱ ᱟᱴᱠᱟᱨ ᱫᱟᱲᱮᱭᱟᱜᱼᱟ᱾ ᱡᱟᱦᱟᱸᱭ ᱡᱩᱫᱤ ᱵᱤᱰᱟᱹᱣ ᱨᱮ ᱛᱤᱥ ᱨᱮᱜᱮ ᱵᱟᱭ ᱪᱟᱞᱟᱣ ᱠᱟᱱ ᱠᱷᱟᱡ, ᱟᱨ ᱡᱩᱫᱤ ᱩᱱᱤ ᱢᱮᱱᱮᱫ ᱠᱟᱱ ᱠᱷᱟᱡ ᱡᱮ, "ᱤᱧ ᱫᱚ ᱤᱥᱚᱨᱟᱜ ᱫᱟᱲᱮᱧ ᱵᱟᱰᱟᱭᱟ, ᱪᱮᱫ ᱞᱮᱠᱟᱛᱮ ᱩᱱᱤ ᱫᱚ ᱵᱤᱰᱟᱹᱣ ᱨᱮ ᱤᱧᱮ ᱛᱤᱸᱜᱩ ᱠᱮᱴᱮᱡ ᱫᱟᱲᱮ ᱠᱟᱣᱫᱤᱧᱟ", ᱛᱚᱵᱮ ᱩᱱᱤ ᱫᱚ ᱯᱟᱥᱮ ᱱᱤᱛ ᱦᱟᱹᱵᱤᱡ ᱵᱟᱭ ᱟᱴᱠᱟᱨ ᱧᱟᱢ ᱠᱟᱫᱟ᱾ ᱤᱥᱚᱨᱟᱜ ᱢᱮᱱ ᱡᱚᱝ ᱫᱚ ᱱᱚᱣᱟ ᱵᱟᱝ ᱠᱟᱱᱟ ᱡᱮ ᱵᱤᱰᱟᱹᱣ ᱨᱮ ᱯᱟᱲᱟᱣ ᱠᱟᱛᱮ ᱟᱵᱚ ᱵᱚᱱ ᱞᱟᱸᱜᱟᱜ᱾ ᱵᱤᱪᱠᱚᱢ ᱩᱱᱤᱭᱟᱜ ᱜᱚᱲᱚ ᱟᱵᱚ ᱛᱩᱞᱩᱡ ᱛᱟᱦᱮᱱᱟ ᱟᱨ ᱵᱤᱰᱟᱹᱣ ᱚᱠᱛᱮ ᱨᱮᱦᱚᱸ ᱡᱮᱢᱚᱱ ᱵᱚᱱ ᱡᱤᱛᱟᱹᱣ, ᱚᱱᱟ ᱞᱟᱹᱜᱤᱫ ᱛᱮ ᱩᱱᱤ ᱡᱚᱛᱚ ᱥᱮᱫ ᱞᱮᱠᱟᱛᱮ ᱩᱱᱤ ᱫᱚ ᱠᱩᱨᱩᱢᱩᱴᱩᱭᱟ ᱟᱨᱮ ᱜᱚᱲᱚ ᱟᱵᱚᱱᱟ᱾ ᱪᱮᱫᱟᱜ? ᱮᱱᱛᱮ ᱩᱱᱤ ᱫᱚ ᱡᱟᱣ ᱦᱤᱞᱳᱜ ᱜᱮ ᱠᱷᱚᱡᱚᱜᱼᱟ ᱡᱮᱢᱚᱱ ᱟᱵᱚ ᱵᱚᱱ ᱩᱱᱤ ᱨᱮᱵᱚᱱ ᱞᱟᱦᱟᱜ᱾ ᱩᱱᱤ ᱞᱟᱹᱜᱤᱫ ᱵᱚᱱ ᱛᱟᱲᱟᱢ ᱫᱟᱲᱮᱭᱟᱜᱼᱟ ᱟᱨ ᱯᱟᱹᱛᱭᱟᱹᱨ ᱨᱮ ᱟᱹᱰᱤ ᱠᱮᱴᱮᱡ ᱵᱚᱱ ᱦᱩᱭ ᱫᱟᱲᱮᱭᱟᱜᱼᱟ᱾ ᱱᱚᱰᱮ ᱵᱟᱭᱵᱮᱞ ᱨᱮ ᱢᱤᱫᱴᱮᱡ ᱩᱫᱟᱦᱚᱨᱚᱱ ᱵᱚᱱ ᱧᱟᱢ ᱫᱟᱲᱮᱭᱟᱜᱼᱟ, ᱚᱠᱚᱭ ᱫᱚ ᱡᱟᱠᱚᱵ, ᱢᱟᱨᱮ ᱱᱤᱭᱚᱢ ᱨᱮ ᱡᱟᱠᱚᱵ ᱨᱮᱱ ᱜᱤᱫᱽᱨᱟᱹ ᱠᱚ ᱛᱟᱦᱮᱸ ᱠᱟᱱᱟ᱾ ᱟᱫᱚ ᱠᱟᱹᱴᱤᱡ ᱚᱠᱚᱭ ᱜᱤᱫᱽᱨᱟᱹ ᱛᱟᱦᱮᱸ ᱠᱟᱱᱟ ᱠᱚ, ᱩᱱᱤᱭᱟᱜ ᱧᱩᱛᱩᱢ ᱫᱚ ᱛᱟᱦᱮᱸ ᱠᱟᱱᱟ ᱡᱳᱥᱮᱯᱷ᱾ ᱟᱨ ᱡᱳᱥᱮᱯᱷ ᱫᱚ ᱡᱩᱫᱤ ᱵᱚᱱ ᱯᱟᱲᱦᱟᱣ ᱞᱮᱠᱷᱟᱡ ᱡᱮᱱᱮᱥᱤᱥ ᱨᱮᱭᱟᱜ 37 ᱦᱟᱹᱴᱤᱧ ᱨᱮ, ᱛᱚᱵᱮ ᱚᱸᱰᱮ ᱵᱚᱱ ᱧᱟᱢ ᱮᱫᱟ ᱪᱮᱫ ᱞᱮᱠᱟᱱᱟᱜ ᱵᱤᱰᱟᱹᱣ ᱨᱮ ᱩᱱᱤ ᱯᱟᱲᱟᱣ ᱞᱮᱱᱟ, ᱩᱱᱤ ᱥᱟᱶᱛᱮ ᱩᱱᱤ ᱛᱩᱞᱩᱡ ᱪᱮᱫ ᱦᱩᱭ ᱞᱮᱱᱟ, ᱡᱳᱥᱮᱯᱷ ᱨᱮᱱ ᱞᱟᱹᱴᱩ ᱵᱚᱭᱦᱟ ᱠᱚ ᱪᱮᱫ ᱞᱮᱠᱟ ᱩᱱᱤ ᱠᱚ ᱥᱟᱱᱛᱷᱟᱣ ᱞᱮᱫᱮᱭᱟ᱾ ᱟᱨ ᱡᱳᱥᱮᱯᱷ ᱥᱟᱱᱛᱷᱟᱣ ᱧᱟᱢ ᱠᱮᱫ ᱛᱮ ᱩᱱᱤ ᱫᱚ ᱯᱟᱥᱮᱡ ᱢᱮᱱ ᱫᱟᱲᱮ ᱠᱮᱭᱟ, "ᱮ ᱯᱨᱚᱵᱷᱩ, ᱤᱧ ᱢᱟ ᱥᱟᱹᱨᱤᱭᱟᱜ ᱨᱮᱧ ᱛᱟᱲᱟᱢ ᱮᱫᱟ, ᱮᱱ ᱨᱮᱦᱚᱸ ᱪᱮᱫᱟᱜ ᱤᱧ ᱥᱟᱶᱛᱮ ᱱᱚᱣᱟ ᱦᱩᱭᱩᱜ ᱠᱟᱱᱟ?" ᱢᱮᱱᱠᱷᱟᱱ ᱡᱳᱥᱮᱯᱷ ᱫᱚ ᱤᱥᱚᱨ ᱵᱚᱛᱚᱨᱟᱭ ᱦᱚᱲᱮ ᱛᱟᱦᱮᱸ ᱠᱟᱱᱟ, ᱟᱨ ᱚᱱᱟ ᱤᱭᱟᱹᱛᱮ ᱩᱱᱤ ᱫᱚ ᱛᱤᱨᱮ ᱩᱱᱤ ᱥᱟᱶᱛᱮ ᱡᱟᱦᱟᱱᱟᱜ ᱜᱮ ᱦᱩᱭᱩᱜ ᱠᱟᱱ ᱛᱟᱦᱮᱸᱱ, ᱚᱠᱟᱴᱟᱜ ᱩᱱᱤ ᱧᱮᱞ ᱧᱟᱢ ᱫᱟᱭ, ᱤᱧ ᱫᱟᱫᱟ ᱛᱟᱠᱚ ᱤᱧ ᱠᱚ ᱞᱟᱸᱜᱟᱭᱮᱫᱤᱧ ᱠᱟᱱᱟ ᱠᱚ, ᱤᱧ ᱠᱚ ᱟᱹᱠᱷᱨᱤᱧ ᱠᱟᱹᱫᱤᱧ ᱠᱟᱱᱟ ᱠᱚ, ᱩᱱᱠᱩ ᱚᱠᱚᱭ ᱮᱴᱟᱜ ᱡᱟᱹᱛ ᱠᱟᱱᱟ ᱠᱚ, ᱮᱴᱟᱜ ᱫᱤᱥᱚᱢ ᱨᱮᱱ ᱦᱚᱲ ᱠᱟᱱᱟ ᱠᱚ, ᱩᱱᱠᱩᱣᱟᱜ ᱛᱤᱨᱮ ᱤᱧ ᱠᱚ ᱟᱹᱠᱷᱨᱤᱧ ᱫᱤᱧ ᱠᱟᱱᱟ᱾ ᱛᱤᱨᱮ ᱱᱚᱣᱟ ᱠᱚ ᱧᱮᱞ ᱞᱮᱫᱟ, ᱩᱱᱨᱮ ᱩᱱᱤ ᱦᱚᱸ ᱢᱮᱱ ᱠᱮᱭᱟᱭ ᱡᱮ, "ᱤᱧ ᱢᱟᱧ ᱟᱹᱰᱤ ᱯᱟᱹᱛᱭᱟᱹᱨ ᱦᱚᱲ ᱠᱟᱹᱱᱟᱹᱧ, ᱤᱧ ᱢᱟ ᱤᱥᱚᱨ ᱵᱚᱛᱚᱨᱟᱭ ᱦᱚᱲ ᱠᱟᱹᱱᱟᱹᱧ, ᱮᱱ ᱨᱮᱦᱚᱸ ᱤᱧ ᱥᱟᱶᱛᱮ ᱫᱚ ᱪᱮᱫᱟᱜ ᱱᱚᱣᱟ ᱦᱩᱭᱩᱜ ᱠᱟᱱᱟ? ᱤᱥᱚᱨ ᱫᱚ ᱪᱮᱫᱟᱜ ᱱᱚᱣᱟ ᱦᱩᱭ ᱦᱚᱪᱚᱭᱮᱫᱟᱭ?" ᱢᱮᱱᱠᱷᱟᱱ ᱞᱟᱦᱟ ᱥᱮᱫ ᱵᱚᱱ ᱯᱟᱲᱦᱟᱣ ᱞᱮᱠᱷᱟᱡ, ᱡᱮᱱᱮᱥᱤᱥ ᱨᱮᱭᱟᱜ 50 ᱦᱟᱹᱴᱤᱧ ᱨᱮᱭᱟᱜ 20 ᱠᱟᱹᱞᱤ ᱨᱮᱵᱚᱱ ᱯᱟᱲᱦᱟᱣ ᱞᱮᱠᱷᱟᱡ, ᱟᱹᱰᱤ ᱢᱚᱡᱽ ᱠᱟᱛᱷᱟ ᱚᱸᱰᱮ ᱚᱞ ᱠᱟᱱᱟ᱾ ᱮᱠᱮᱱ ᱯᱟᱹᱦᱤᱞ ᱦᱤᱥᱟᱹᱧ ᱯᱟᱲᱦᱟᱣᱮᱫ ᱛᱟᱵᱚᱱᱟ᱾ ᱚᱸᱰᱮ ᱡᱳᱥᱮᱯᱷ ᱛᱤᱨᱮ ᱟᱡᱨᱮᱱ ᱵᱚᱭᱦᱟ ᱠᱚ ᱧᱮᱞ ᱠᱮᱫ ᱠᱚᱣᱟ, ᱡᱳᱥᱮᱯᱷ ᱟᱹᱰᱤ ᱢᱩᱥᱠᱤᱞ ᱫᱚᱥᱟ ᱨᱮ ᱢᱤᱥᱚᱨ ᱫᱤᱥᱚᱢ ᱛᱮ ᱪᱟᱞᱟᱣ ᱮᱱᱟ᱾ ᱚᱸᱰᱮ ᱪᱟᱞᱟᱣ ᱠᱟᱛᱮ ᱩᱱᱤ ᱫᱚ ᱛᱷᱚᱲᱟ ᱫᱤᱱ ᱡᱮᱞ ᱨᱮᱦᱚᱸ ᱛᱟᱦᱮᱸ ᱦᱩᱭᱮᱱ ᱛᱟᱭᱟ᱾ ᱟᱨ ᱚᱱᱟ ᱦᱚᱸ ᱡᱟᱦᱟᱱᱟᱜ ᱵᱷᱩᱞ ᱞᱮᱫᱟᱭ ᱚᱱᱟ ᱤᱭᱟᱹ ᱛᱮᱫᱚ ᱵᱟᱝ, ᱮᱱᱛᱮ ᱩᱱᱤ ᱫᱚ ᱵᱷᱩᱞᱟᱜ ᱫᱚ ᱡᱟᱦᱟᱱᱟᱜ ᱜᱮ ᱵᱟᱭ ᱪᱤᱠᱟ ᱞᱮᱫᱟ᱾ ᱢᱮᱱᱠᱷᱟᱱ ᱛᱤᱨᱮ ᱮᱲᱮ ᱠᱟᱛᱮ ᱩᱱᱤ ᱫᱳᱥᱤ ᱚᱪᱚ ᱠᱟᱛᱮ ᱡᱮᱦᱮᱞ ᱨᱮ ᱠᱮᱫᱮᱭᱟᱠᱚ, ᱚᱸᱰᱮ ᱦᱚᱸ ᱩᱱᱤ ᱫᱚ ᱯᱩᱨᱟᱹ ᱞᱮᱠᱟᱛᱮ ᱤᱥᱚᱨ ᱵᱚᱛᱚᱨᱟᱭ ᱛᱩᱞᱩᱡ ᱚᱸᱰᱮ ᱦᱚᱸ ᱛᱟᱦᱮᱸᱭᱮᱱᱟ᱾ ᱟᱨ ᱢᱤᱫ ᱫᱚᱢ ᱱᱚᱝᱠᱟᱱᱟᱜ ᱥᱛᱷᱤᱛᱤ ᱦᱮᱡ ᱮᱱᱟ, ᱛᱤᱨᱮ ᱩᱱᱤ ᱫᱚ ᱚᱸᱰᱮᱱᱤᱡ ᱯᱨᱚᱫᱷᱟᱱ ᱢᱚᱱᱛᱨᱤ ᱵᱮᱱᱟᱣ ᱮᱱᱟᱭ᱾ ᱛᱟᱞᱟᱨᱮ ᱟᱹᱰᱤ ᱢᱟᱨᱟᱝ ᱠᱟᱹᱦᱱᱤ ᱦᱮᱱᱟᱜᱼᱟ, ᱟᱹᱰᱤ ᱢᱚᱡᱽ ᱠᱟᱹᱦᱱᱤ ᱦᱮᱱᱟᱜᱼᱟ, ᱟᱨ ᱚᱱᱟ ᱵᱚᱱ ᱯᱟᱲᱦᱟᱣ ᱞᱮᱠᱷᱟᱡ ᱟᱭᱢᱟ ᱡᱤᱱᱤᱥ ᱵᱚᱱ ᱪᱮᱫ ᱫᱟᱲᱮᱭᱟᱜᱼᱟ᱾ ᱟᱫᱚ ᱛᱤᱨᱮ ᱩᱱᱤ ᱯᱨᱚᱫᱷᱟᱱ ᱢᱚᱱᱛᱨᱤ ᱵᱮᱱᱟᱣ ᱟᱠᱟᱱ ᱛᱟᱦᱮᱱᱟ, ᱟᱨ ᱩᱱ ᱚᱠᱛᱮ ᱛᱤᱨᱮ ᱚᱠᱚᱭ ᱟᱡ ᱨᱮᱱ ᱠᱟᱱᱟ ᱠᱚ, ᱚᱠᱟᱴᱟᱜ ᱫᱤᱥᱚᱢ ᱠᱷᱚᱡ ᱩᱱᱤ ᱦᱮᱡ ᱞᱮᱱᱟ, ᱚᱱᱟ ᱫᱤᱥᱚᱢ ᱨᱮ ᱟᱠᱟᱞ ᱯᱟᱲᱟᱣ ᱞᱮᱱᱟ᱾ ᱟᱨ ᱩᱱᱨᱮ ᱡᱚᱛᱚ ᱜᱚᱴᱟ ᱫᱤᱥᱚᱢ ᱠᱷᱚᱡ ᱦᱚᱲ ᱫᱚ ᱢᱤᱥᱚᱨ ᱫᱤᱥᱚᱢ ᱛᱮᱠᱚ ᱪᱟᱞᱟᱜ ᱠᱟᱱ ᱛᱟᱦᱮᱱᱟ, ᱟᱨ ᱚᱸᱰᱮ ᱠᱷᱚᱡ ᱩᱱᱠᱩ ᱫᱚ ᱟᱠᱚᱣᱟᱜ ᱡᱚᱢᱟᱜ, ᱚᱠᱟᱴᱟᱜ ᱪᱟᱣᱞᱤ ᱠᱟᱱᱟ ᱥᱮ ᱜᱩᱦᱩᱢ ᱠᱟᱱᱟ, ᱡᱚᱢᱟᱜ ᱚᱠᱟ ᱠᱚ ᱡᱤᱱᱤᱥ ᱛᱟᱦᱮᱸ ᱠᱟᱱᱟ, ᱚᱱᱟ ᱠᱚ ᱞᱟᱹᱜᱤᱫ ᱚᱸᱰᱮ ᱪᱟᱞᱟᱣ ᱞᱮᱱᱟ᱾ ᱟᱫᱚ ᱡᱳᱥᱮᱯ ᱨᱮᱱ ᱟᱡ ᱫᱟᱫᱟ ᱛᱟᱠᱚ ᱦᱚᱸ ᱚᱸᱰᱮ ᱠᱚ ᱦᱮᱡ ᱮᱱᱟ ᱴᱟᱠᱟ ᱯᱚᱭᱥᱟ ᱟᱱᱛᱮ, ᱡᱮᱢᱚᱱ ᱚᱸᱰᱮ ᱠᱷᱚᱡ ᱛᱷᱚᱲᱟ ᱜᱟᱱ ᱪᱟᱣᱞᱮ ᱥᱮ ᱜᱩᱦᱩᱢ ᱠᱤᱨᱤᱧ ᱠᱟᱛᱮ ᱚᱸᱰᱮ ᱠᱷᱚᱡ ᱠᱚ ᱨᱩᱣᱟᱹᱲ ᱪᱟᱞᱟᱣ ᱫᱟᱲᱮᱭᱟᱜᱼᱟ᱾ ᱛᱤᱨᱮ ᱠᱚ ᱦᱮᱡ ᱮᱱᱟ, ᱩᱱᱨᱮ ᱡᱳᱥᱮᱯ ᱫᱚ ᱧᱮᱞ ᱴᱷᱤᱠ ᱠᱮᱫ ᱠᱚᱣᱟᱭ ᱟᱨ ᱢᱮᱱ ᱠᱮᱫᱟ, "ᱱᱩᱠᱩ ᱢᱟ ᱤᱧ ᱨᱮᱱ ᱵᱚᱭᱦᱟ ᱠᱟᱱᱟ ᱠᱚ, ᱤᱧ ᱫᱟᱫᱟ ᱛᱟᱠᱚ ᱠᱟᱱᱟ ᱠᱚ, ᱩᱱᱠᱩ ᱠᱟᱱ ᱜᱮᱭᱟ ᱠᱚ ᱚᱠᱚᱭ ᱫᱚ ᱤᱧ ᱫᱚ ᱱᱚᱣᱟ ᱫᱤᱥᱚᱢ ᱨᱮᱱ ᱦᱚᱲ ᱠᱚ ᱴᱷᱮᱡ ᱠᱚ ᱚᱸᱰᱮ ᱠᱚ ᱟᱹᱠᱷᱨᱤᱧ ᱞᱤᱫᱤᱧᱟ᱾" ᱟᱨ ᱚᱸᱰᱮ ᱛᱤᱨᱮ ᱡᱚᱛᱚ ᱡᱤᱱᱤᱥ ᱠᱞᱤᱭᱟᱨ ᱱᱟ, ᱡᱚᱛᱚ ᱡᱤᱱᱤᱥ ᱵᱟᱰᱟᱭ ᱦᱚᱪᱚᱭᱮᱱᱟ ᱡᱮ ᱱᱩᱭ ᱢᱟ ᱟᱡ ᱫᱟᱫᱟ ᱛᱟᱠᱚ ᱠᱚ ᱵᱟᱰᱟᱭ ᱧᱟᱢ ᱠᱮᱫᱟ, ᱱᱩᱭ ᱢᱟ ᱩᱱᱤ ᱠᱟᱱ ᱜᱮᱭᱟᱭ, ᱡᱳᱥᱮᱯ ᱠᱟᱱ ᱜᱮᱭᱟᱭ, ᱚᱠᱚᱭ ᱫᱚᱵᱚᱱ ᱟᱹᱠᱷᱨᱤᱧ ᱞᱮᱫᱮᱭᱟ, ᱟᱨ ᱱᱩᱭ ᱢᱟ ᱱᱚᱰᱮ ᱢᱟ ᱯᱨᱚᱫᱷᱟᱱ ᱢᱚᱱᱛᱨᱤ ᱠᱟᱱᱟ᱾ ᱛᱚᱵᱮ ᱱᱤᱛᱚᱜ ᱢᱟ ᱟᱞᱮ ᱥᱟᱶᱛᱮ ᱱᱟᱦᱟᱜ ᱱᱩᱭ ᱫᱚ ᱱᱟᱦᱟᱜ ᱵᱟᱫᱞᱟᱭ ᱦᱟᱛᱟᱣᱟ᱾ ᱟᱫᱚ ᱡᱳᱥᱮᱯ ᱫᱚ ᱵᱟᱫᱞᱟ ᱫᱚ ᱵᱟᱭ ᱦᱟᱛᱟᱣ ᱞᱮᱫᱟ᱾ ᱪᱮᱫ ᱢᱮᱱ ᱮᱫᱟ, ᱚᱱᱟ ᱠᱟᱛᱷᱟᱧ ᱯᱟᱲᱦᱟᱣᱮᱫ ᱛᱟᱵᱚᱱᱟ᱾ ᱱᱚᱰᱮ ᱡᱮᱱᱮᱥᱤᱥ ᱨᱮᱭᱟᱜ 50 ᱦᱟᱹᱴᱤᱧ ᱨᱮᱱᱟᱜ 20 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱵᱟᱰᱟᱭ ᱧᱟᱢ ᱮᱫᱟ᱾ ᱚᱸᱰᱮ ᱚᱞ ᱠᱟᱱᱟ, "ᱟᱯᱮ ᱢᱟ ᱤᱧ ᱩᱯᱚᱨ ᱛᱮ ᱵᱟᱹᱲᱤᱡ ᱯᱮ ᱦᱩᱫᱤᱥ ᱞᱮᱫ, ᱢᱮᱱᱠᱷᱟᱱ ᱤᱥᱥᱚᱨ ᱚᱱᱟ ᱫᱚ ᱵᱷᱟᱜᱮ ᱞᱟᱹᱜᱤᱫ ᱮ ᱵᱩᱸᱫᱤᱥ ᱞᱮᱫᱟ᱾" ᱵᱷᱟᱜᱮ ᱞᱟᱹᱜᱤᱫ ᱜᱮ, ᱵᱷᱟᱜᱮ ᱞᱟᱹᱜᱤᱫ ᱮ ᱵᱩᱸᱫᱤᱥ ᱮᱫᱟ᱾ ᱢᱟᱱᱣᱟ ᱠᱚ ᱞᱟᱹᱜᱤᱫ ᱦᱩᱭ ᱫᱟᱲᱮᱭᱟᱜᱼᱟ ᱥᱟᱱᱛᱷᱟᱣ, ᱯᱟᱨᱮᱥᱟᱱ, ᱛᱟᱠᱞᱤᱯ ᱮᱢᱚᱜ, ᱚᱱᱟ ᱠᱚ ᱡᱤᱱᱤᱥ ᱦᱩᱭ ᱫᱟᱲᱮᱭᱟᱜᱼᱟ᱾ ᱚᱱᱟ ᱫᱚ ᱢᱟᱱᱣᱟ ᱠᱚ ᱞᱟᱹᱜᱤᱫ ᱢᱤᱫᱴᱮᱡ ᱵᱟᱹᱲᱤᱡ ᱦᱩᱫᱤᱥ ᱛᱮᱠᱚ ᱪᱤᱠᱟᱹᱭᱟ᱾ ᱢᱮᱱᱠᱷᱟᱱ ᱡᱩᱫᱤ ᱤᱥᱥᱚᱨ ᱵᱚᱱ ᱵᱚᱛᱚᱨᱟᱭ ᱠᱟᱱ ᱠᱷᱟᱡ, ᱤᱥᱥᱚᱨ ᱞᱟᱹᱜᱤᱫ ᱛᱮᱵᱚᱱ ᱛᱟᱲᱟᱢᱮᱫ ᱠᱟᱱ ᱠᱷᱟᱡ, ᱤᱥᱥᱚᱨᱟᱜ ᱥᱟᱱᱟ ᱵᱚᱱ ᱯᱩᱨᱟᱹᱣᱮᱫ ᱠᱟᱱ ᱠᱷᱟᱡ, ᱛᱚᱵᱮ ᱫᱚ ᱚᱸᱰᱮ ᱵᱚᱱ ᱵᱟᱰᱟᱭ ᱧᱟᱢ ᱮᱫᱟ ᱡᱮ ᱤᱥᱥᱚᱨ ᱫᱚ ᱡᱚᱛᱚᱣᱟᱜ ᱵᱷᱟᱜᱮ ᱞᱟᱹᱜᱤᱫ ᱮ ᱦᱩᱫᱤᱥ ᱠᱟᱫᱟ᱾ ᱟᱨ ᱚᱱᱠᱟ ᱞᱮᱠᱟᱛᱮ ᱱᱚᱣᱟ ᱩᱫᱟᱦᱚᱨᱚᱱ ᱵᱚᱱ ᱧᱮᱞ ᱮᱫᱟ᱾ ᱯᱟᱹᱦᱤᱞ ᱡᱤᱱᱤᱥ, ᱟᱹᱭᱩᱨᱤᱡ ᱚᱠᱚᱭ ᱠᱟᱱᱟ? ᱵᱤᱰᱟᱹᱣ ᱨᱮ ᱟᱹᱭᱩᱨᱤᱡ ᱫᱚ ᱤᱥᱥᱚᱨ ᱠᱟᱱᱟᱭ᱾ ᱫᱚᱥᱟᱨᱟᱜ ᱡᱤᱱᱤᱥ, ᱱᱚᱣᱟ ᱵᱤᱰᱟᱹᱣ ᱨᱮ ᱛᱤᱨᱮ ᱱᱚᱣᱟ ᱨᱮᱭᱟᱜ ᱡᱟᱸᱪ ᱵᱚᱱ ᱧᱮᱞ ᱮᱫᱟ, ᱱᱚᱣᱟ ᱚᱠᱟᱴᱟᱜ ᱵᱤᱰᱟᱹᱣ ᱨᱮᱭᱟᱜ ᱵᱤᱰᱟᱹᱣ ᱠᱟᱱ, ᱚᱱᱟᱨᱮ ᱡᱟᱸᱪ ᱚᱠᱟᱴᱟᱜ ᱵᱚᱱ ᱧᱮᱞ ᱮᱫᱟ, ᱯᱟᱹᱦᱤᱞ ᱡᱤᱱᱤᱥ ᱵᱚᱱ ᱧᱮᱞ ᱠᱮᱫᱟ ᱡᱮ ᱟᱹᱭᱩᱨᱤᱡ ᱫᱚ ᱚᱠᱚᱭ ᱛᱟᱦᱮᱸ ᱠᱟᱱᱟ᱾ ᱫᱚᱥᱟᱨᱟᱜ ᱡᱤᱱᱤᱥ ᱱᱚᱰᱮ ᱵᱚᱱ ᱧᱮᱞ ᱮᱫᱟ ᱡᱮ ᱱᱩᱭ ᱫᱚ ᱮᱥᱠᱟᱨ ᱜᱮ ᱛᱟᱦᱮᱸ ᱠᱟᱱᱟ, ᱟᱠᱮᱞᱟᱯᱚᱱ, ᱞᱚᱱᱞᱤᱱᱮᱥ ᱨᱮ ᱛᱟᱦᱮᱸ ᱠᱟᱱᱟ᱾ ᱜᱷᱟᱨᱚᱸᱡᱽ ᱨᱮᱱ ᱠᱚ ᱠᱷᱚᱱ ᱟᱹᱰᱤ ᱯᱷᱟᱨᱟᱠ, ᱟᱡ ᱨᱮᱱ ᱜᱟᱛᱮ ᱠᱚ ᱠᱷᱚᱱ ᱦᱚᱸ ᱟᱹᱰᱤ ᱥᱟᱺᱜᱤᱧ ᱨᱮ ᱱᱩᱭ ᱢᱮᱱᱟᱭᱟ᱾ ᱚᱠᱟ ᱴᱷᱮᱱ ᱢᱮᱱᱟᱭᱟ? ᱩᱱ ᱚᱠᱛᱮ ᱚᱠᱚᱭ ᱠᱚ ᱩᱱᱤ ᱥᱟᱶ ᱛᱮᱠᱚ ᱛᱟᱦᱮᱸ ᱠᱟᱱᱟ ᱵᱤᱰᱟᱹᱜ ᱡᱚᱠᱷᱮᱡ? ᱱᱚᱰᱮ ᱵᱚᱱ ᱧᱮᱞ ᱞᱮᱠᱷᱟᱡ ᱩᱱᱤ ᱫᱚ ᱚᱠᱟᱴᱟᱜ ᱡᱟᱭᱜᱟ ᱨᱮ ᱦᱮᱱᱟᱜ, ᱚᱱᱟ ᱫᱚ ᱠᱟᱱᱟ ᱵᱤᱨ, ᱡᱚᱝᱜᱚᱞ, ᱦᱟᱦᱟᱝᱠᱟᱨ, ᱚᱠᱟ ᱴᱷᱮᱡ ᱫᱚ ᱛᱤᱦᱤᱧᱟᱜ ᱡᱩᱜᱽ ᱨᱮᱦᱚᱸ ᱥᱮ ᱩᱱ ᱡᱚᱠᱷᱮᱡ ᱦᱚᱸ ᱵᱚᱱ ᱟᱸᱡᱚᱢᱮᱫ ᱛᱟᱦᱮᱱᱟ ᱡᱮ ᱡᱤᱦᱩᱫᱤ ᱠᱚᱣᱟᱜ ᱦᱩᱫᱤᱥ ᱨᱮᱫᱚ ᱱᱚᱣᱟ ᱛᱟᱦᱮᱸ ᱠᱟᱱᱟ ᱡᱮ ᱦᱟᱦᱟᱝᱠᱟᱨ ᱨᱮᱫᱚ ᱛᱤᱥ ᱨᱮᱜᱮ ᱤᱥᱥᱚᱨ ᱫᱚ ᱵᱟᱭ ᱪᱟᱞᱟᱣ ᱫᱟᱲᱮᱭᱟᱜᱼᱟ, ᱤᱥᱥᱚᱨᱟᱜ ᱩᱯᱚᱥᱛᱷᱤᱛᱤ ᱫᱚ ᱚᱸᱰᱮ ᱫᱚ ᱵᱟᱭ ᱛᱟᱦᱮᱱᱟ᱾ ᱚᱸᱰᱮ ᱡᱩᱫᱤ ᱵᱚᱱ ᱧᱮᱞ ᱞᱮᱠᱷᱟᱡ, ᱱᱚᱰᱮ ᱵᱤᱨ ᱡᱟᱱᱣᱟᱨ ᱠᱚ ᱛᱟᱞᱟᱨᱮ ᱛᱟᱦᱮᱸ ᱠᱟᱱᱟ, ᱵᱤᱨ ᱨᱮ ᱛᱟᱦᱮᱸ ᱠᱟᱱᱟ, ᱵᱤᱨ ᱨᱮᱱ ᱡᱟᱱᱣᱟᱨ ᱠᱚ ᱛᱟᱞᱟᱨᱮ ᱛᱟᱦᱮᱸ ᱠᱟᱱᱟ᱾ ᱱᱚᱰᱮ ᱠᱟᱛᱷᱟ ᱨᱮ ᱚᱞ ᱠᱟᱱᱟ, ᱚᱠᱟᱴᱟᱜ ᱵᱚᱱ ᱯᱟᱲᱦᱟᱣ ᱮᱫᱟ, ᱱᱚᱰᱮ ᱵᱚᱱ ᱯᱟᱲᱦᱟᱣ ᱠᱮᱫ ᱡᱮ, ᱟᱨ ᱦᱟᱦᱟᱝᱠᱟᱨ ᱨᱮ ᱫᱚ 40 ᱢᱟᱦᱟᱭ ᱛᱟᱦᱮᱸ ᱠᱟᱱᱟ, ᱥᱚᱭᱛᱟᱱ ᱴᱷᱮᱱ ᱵᱤᱰᱟᱹᱣ ᱚᱪᱚᱜ ᱠᱟᱱ ᱟᱨ ᱵᱤᱨ ᱡᱟᱱᱣᱟᱨ ᱠᱚ ᱥᱟᱶᱛᱮ ᱛᱟᱦᱮᱸ ᱠᱟᱱᱟ, ᱟᱨ ᱫᱩᱛ ᱠᱚ ᱥᱟᱵ ᱥᱩᱨᱟᱭ ᱠᱟᱱ ᱛᱟᱦᱮᱸ ᱠᱟᱱᱟ᱾ ᱵᱤᱨ ᱡᱟᱱᱣᱟᱨ ᱠᱚᱠᱚ ᱛᱟᱦᱮᱸ ᱠᱟᱱᱟ, ᱫᱩᱛ ᱠᱚ ᱚᱸᱰᱮ ᱠᱚ ᱛᱟᱦᱮᱸ ᱠᱟᱱᱟ, ᱟᱨ ᱥᱚᱭᱛᱟᱱ ᱥᱟᱶᱛᱮ ᱛᱟᱦᱮᱸ ᱠᱟᱱᱟ, ᱥᱚᱭᱛᱟᱱᱮ ᱵᱤᱰᱟᱹᱣᱫᱮ ᱛᱟᱦᱮᱸ ᱠᱟᱱᱟ᱾ ᱡᱩᱫᱤ ᱵᱷᱟᱹᱜᱤ ᱥᱚᱢᱵᱟᱫ ᱢᱟᱛᱷᱟᱭ ᱚᱞ ᱠᱟᱜ ᱞᱮᱠᱟᱛᱮ ᱚᱱᱟ 4ᱟᱜ ᱦᱟᱹᱴᱤᱧ ᱨᱮᱭᱟᱜ 11 ᱠᱟᱹᱞᱤ ᱵᱚᱱ ᱯᱟᱲᱦᱟᱣ ᱞᱮᱠᱷᱟᱡ, ᱚᱸᱰᱮ ᱛᱷᱚᱲᱟ ᱜᱟᱱ ᱟᱨ ᱥᱯᱚᱥᱴ ᱧᱚᱜ ᱵᱟᱰᱟᱭᱚᱜ ᱧᱟᱢᱚᱜ ᱠᱟᱱᱟ, ᱪᱮᱫ ᱞᱮᱠᱟᱛᱮ ᱥᱚᱭᱛᱟᱱ ᱫᱚ ᱛᱤᱥ ᱦᱟᱹᱵᱤᱡ ᱛᱟᱦᱮᱸ ᱠᱟᱱᱟ, ᱛᱤᱱᱟᱹᱜ ᱫᱤᱱ ᱦᱟᱹᱵᱤᱡ ᱩᱱᱤ ᱫᱚ ᱵᱤᱰᱟᱹᱣ ᱠᱮᱫᱮᱭᱟ᱾ ᱱᱚᱰᱮ ᱵᱚᱱ ᱧᱮᱞ ᱞᱮᱠᱷᱟᱡ ᱠᱷᱟᱱ ᱜᱮ ᱚᱞ ᱠᱟᱱᱟ, ᱢᱟᱛᱷᱟᱭ 4 ᱦᱟᱹᱴᱤᱧ ᱨᱮᱱᱟᱜ 11 ᱠᱟᱹᱞᱤ ᱨᱮ, ᱠᱷᱟᱱ ᱜᱮ ᱥᱚᱭᱛᱟᱱ ᱫᱚ ᱩᱱᱤᱭᱮ ᱵᱟᱹᱜᱤ ᱟᱫᱮᱭᱟ, ᱟᱨ ᱧᱮᱞ ᱯᱮ, ᱫᱩᱛ ᱠᱚ ᱦᱮᱡ ᱠᱟᱛᱮ ᱠᱚ ᱥᱟᱵ ᱥᱩᱨ ᱟᱫᱮᱭᱟ᱾ ᱛᱤᱨᱮ ᱵᱤᱰᱟᱹᱣ ᱨᱮ ᱛᱟᱦᱮᱸ ᱠᱟᱱᱟ, ᱩᱱᱨᱮ ᱚᱠᱚᱭ ᱦᱚᱸ ᱡᱟᱦᱟᱸ ᱦᱚᱛᱮᱛᱮ ᱩᱱᱤ ᱜᱚᱲᱚᱭ ᱧᱟᱢ, ᱚᱠᱚᱭ ᱦᱚᱸ ᱵᱟᱠᱚ ᱛᱟᱦᱮᱸ ᱠᱟᱱᱟ᱾ ᱛᱤᱨᱮ ᱥᱚᱭᱛᱟᱱᱮ ᱵᱟᱹᱜᱤᱭᱟᱫᱮᱭᱟ᱾ ᱱᱚᱰᱮ ᱤᱥᱚᱨᱟᱜ ᱠᱟᱛᱷᱟ ᱢᱮᱱᱫᱟᱭ, ᱠᱷᱟᱱ ᱜᱮ ᱥᱚᱭᱛᱟᱱ ᱫᱚ ᱩᱱᱤᱭᱮ ᱵᱟᱹᱜᱤᱭᱟᱫᱮᱭᱟ, ᱟᱨ ᱧᱮᱞ ᱯᱮ, ᱫᱩᱛ ᱠᱚ ᱦᱮᱡ ᱠᱟᱛᱮ, ᱩᱱᱨᱮ ᱫᱩᱛ ᱠᱚ ᱦᱮᱡ ᱠᱟᱛᱮ ᱠᱚ ᱥᱟᱵ ᱥᱩᱨ ᱟᱫᱮᱭᱟ᱾ ᱫᱩᱛ ᱠᱚ ᱦᱮᱡ ᱮᱱᱟ᱾ ᱵᱤᱰᱟᱹᱣ ᱢᱩᱪᱟᱹᱫ ᱛᱟᱭᱚᱢ ᱥᱮᱨᱢᱟ ᱨᱮᱱ ᱫᱩᱛ ᱠᱚ ᱦᱮᱡ ᱮᱱᱟ ᱟᱨ ᱡᱤᱥᱩ ᱠᱚ ᱥᱮᱵᱟ ᱟᱫᱮᱭᱟ᱾ ᱛᱤᱨᱮ ᱵᱤᱰᱟᱹᱣ ᱢᱩᱪᱟᱹᱫ ᱮᱱᱟ, ᱛᱚᱵᱮ ᱮᱱᱮᱡ ᱫᱩᱛ ᱠᱚ ᱥᱟᱵ ᱥᱩᱨ ᱞᱟᱹᱜᱤᱫ ᱚᱸᱰᱮ ᱥᱮᱴᱮᱨ ᱮᱱᱟ, ᱥᱮᱵᱟᱣᱟᱭ ᱞᱟᱹᱜᱤᱫ ᱠᱚ ᱥᱮᱴᱮᱨ ᱮᱱᱟ᱾ ᱮᱥᱠᱟᱨ ᱜᱮ ᱩᱱᱤ ᱫᱚ ᱵᱤᱰᱟᱹᱣ ᱨᱮ ᱛᱟᱦᱮᱸ ᱠᱟᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱵᱤᱰᱟᱹᱣ ᱨᱮ ᱞᱟᱹᱜᱤᱫ ᱡᱟᱣᱜᱮ ᱥᱟᱯᱲᱟᱣ ᱟᱠᱟᱱ ᱛᱟᱦᱮᱱ ᱡᱟᱹᱨᱩᱲ ᱠᱟᱱᱟ᱾ ᱟᱨ ᱮᱠᱮᱱ ᱱᱚᱣᱟ ᱵᱟᱝ ᱦᱩᱫᱤᱥ ᱦᱩᱭᱩᱜᱼᱟ ᱡᱮ ᱵᱤᱰᱟᱹᱣ ᱫᱚ ᱵᱟᱝ ᱦᱤᱡᱩᱜᱼᱟ᱾ ᱵᱤᱰᱟᱹᱣ ᱫᱚ ᱦᱮᱡ ᱟᱵᱚᱱ ᱠᱟᱱᱟ, ᱦᱮᱡ ᱟᱵᱚᱱ ᱜᱮᱭᱟ᱾ ᱢᱮᱱᱠᱷᱟᱱ ᱩᱱᱨᱮ ᱫᱤᱥᱟᱹ ᱦᱩᱭᱩᱜ ᱛᱟᱵᱚᱱᱟ ᱡᱮ ᱱᱚᱣᱟ ᱵᱤᱰᱟᱹᱣ ᱨᱮ ᱟᱵᱚ ᱡᱤᱛᱟᱹᱣ ᱦᱚᱪᱚ ᱵᱚᱱ ᱞᱟᱹᱜᱤᱫ ᱜᱮ ᱤᱥᱚᱨ ᱫᱚ ᱱᱚᱣᱟ ᱚᱠᱛᱮ ᱢᱚᱠᱟ ᱮᱢ ᱟᱠᱟᱫ ᱵᱚᱱᱟ᱾ ᱛᱮᱥᱟᱨᱟᱜ ᱡᱤᱱᱤᱥ, ᱚᱱᱟ ᱵᱤᱰᱟᱹᱣ ᱨᱮᱭᱟᱜ ᱡᱟᱸᱪ ᱨᱮᱵᱚᱱ ᱧᱮᱞ ᱠᱮᱫᱟ ᱟᱹᱭᱩᱨᱤᱡ ᱚᱠᱚᱭ ᱠᱟᱱᱟ᱾ ᱚᱱᱟ ᱵᱤᱰᱟᱹᱣ ᱨᱮᱭᱟᱜ ᱡᱟᱸᱪ ᱨᱮᱵᱚᱱ ᱧᱮᱞ ᱠᱮᱫᱟ ᱟᱡ ᱢᱚᱛᱚ ᱜᱮ ᱩᱱᱤ ᱫᱚ ᱵᱤᱰᱟᱹᱣ ᱨᱮ ᱛᱟᱦᱮᱸ ᱠᱟᱱᱟ, ᱵᱤᱨ ᱞᱮᱠᱟᱱᱟᱜ ᱡᱟᱭᱜᱟ ᱨᱮ, ᱚᱠᱟ ᱴᱷᱮᱡ ᱥᱚᱭᱛᱟᱱ ᱵᱤᱰᱟᱹᱣ ᱫᱮ ᱠᱟᱱᱟ᱾ 40 ᱢᱟᱦᱟ ᱦᱟᱹᱵᱤᱡ ᱵᱤᱰᱟᱹᱣ ᱠᱮᱫᱮᱭᱟ᱾ ᱛᱮᱥᱟᱨᱟᱜ ᱡᱤᱱᱤᱥ ᱵᱚᱱ ᱧᱮᱞ ᱞᱮᱠᱷᱟᱡ ᱥᱚᱢᱚᱭ, ᱢᱮᱛᱟᱜ ᱢᱮ ᱵᱤᱰᱟᱹᱣ ᱨᱮᱭᱟᱜ ᱚᱵᱫᱷᱤ ᱛᱤᱱᱟᱹᱜ ᱛᱟᱦᱮᱸ ᱠᱟᱱᱟ, ᱚᱱᱟ ᱨᱮᱭᱟᱜ ᱜᱷᱩᱲᱤ ᱛᱤᱱᱟᱹᱜ ᱛᱟᱦᱮᱸ ᱠᱟᱱᱟ, ᱛᱤᱱᱟᱹᱜ ᱥᱚᱢᱚᱭ ᱨᱮᱭᱟᱜ ᱵᱤᱰᱟᱹᱣ ᱩᱱᱤᱭᱟᱜ ᱛᱟᱦᱮᱸ ᱠᱟᱱᱟ᱾ 40 ᱫᱤᱱ, ᱢᱮᱛᱟᱜ ᱢᱮ 40 ᱢᱟᱦᱟᱭᱮ ᱵᱤᱰᱟᱹᱣ ᱦᱚᱪᱚᱭᱮᱱᱟ᱾ ᱟᱨ ᱱᱚᱣᱟ ᱫᱚ ᱢᱤᱫᱴᱮᱡ ᱱᱚᱝᱠᱟᱱᱟᱜ ᱚᱠᱛᱮ ᱠᱟᱱᱟ, ᱡᱤᱥᱩᱭ ᱥᱟᱯᱲᱟᱜ ᱠᱟᱱᱟ᱾ 40 ᱢᱟᱦᱟᱭᱮ ᱵᱤᱰᱟᱹᱣ ᱦᱚᱪᱚᱭᱮᱱᱟ᱾ ᱱᱚᱣᱟ ᱵᱤᱰᱟᱹᱣ ᱛᱟᱭᱚᱢ ᱜᱮ ᱡᱤᱥᱩᱭᱮ ᱥᱟᱯᱲᱟᱣ ᱥᱟᱹᱛᱟᱹᱜᱼᱟ ᱟᱨ ᱥᱮᱵᱟ ᱞᱟᱹᱜᱤᱫ ᱛᱮ ᱞᱟᱦᱟᱜᱼᱟᱭ ᱟᱨ ᱦᱟᱦᱟᱲᱟ ᱠᱟᱹᱢᱤ ᱠᱚ ᱥᱚᱫᱚᱨᱟᱭ ᱟᱨ ᱢᱟᱱᱣᱟ ᱠᱚ ᱛᱟᱞᱟᱭᱮ ᱛᱟᱲᱟᱢᱟ ᱟᱨ ᱩᱱᱠᱩ ᱛᱩᱞᱩᱡ ᱜᱟᱞᱢᱟᱨᱟᱣᱟ᱾ ᱟᱨ ᱴᱷᱤᱠ ᱟᱵᱚ ᱞᱟᱹᱜᱤᱫ ᱢᱤᱫᱴᱮᱡ ᱱᱚᱝᱠᱟᱱᱟᱜ ᱩᱫᱟᱦᱚᱨᱚᱱᱮ ᱫᱚᱦᱚᱭᱮᱫ ᱠᱟᱱᱟ ᱡᱮ ᱟᱵᱚ ᱦᱚᱸ ᱡᱮᱢᱚᱱ ᱵᱚᱱ ᱪᱮᱫ ᱫᱟᱲᱮᱭᱟᱜ᱾ ᱟᱭᱢᱟ ᱞᱮᱠᱟᱱᱟᱜ ᱪᱮᱪᱮᱫᱟᱜ ᱠᱚ ᱢᱮᱱᱟᱜᱼᱟ, ᱚᱠᱟᱴᱟᱜ ᱫᱚ 40 ᱢᱟᱦᱟᱭ ᱵᱟᱵᱚᱫ ᱛᱮᱵᱚᱱ ᱪᱮᱫ ᱫᱟᱲᱮ ᱠᱮᱭᱟ᱾ ᱪᱮᱫ ᱞᱮᱠᱟᱛᱮ ᱚᱱᱟ ᱫᱚ ᱢᱤᱫᱴᱮᱡ ᱥᱟᱯᱲᱟᱣ ᱨᱮᱭᱟᱜ ᱥᱮ ᱢᱤᱫᱴᱮᱡ ᱟᱹᱰᱤ ᱢᱟᱨᱟᱝ ᱯᱚᱨᱤᱵᱚᱨᱛᱚᱱ, ᱢᱤᱫᱴᱮᱡ ᱵᱚᱫᱚᱞᱚᱜ ᱨᱮᱭᱟᱜ ᱢᱤᱫᱴᱮᱡ ᱥᱚᱢᱯᱩᱨᱱ, ᱚᱠᱟᱴᱟᱜ ᱠᱚᱢᱯᱞᱤᱴᱱᱮᱥ ᱦᱮᱱᱟᱜᱼᱟ, ᱚᱱᱟ ᱠᱚ ᱡᱤᱱᱤᱥ ᱵᱟᱰᱟᱭᱚᱜᱼᱟ ᱱᱚᱣᱟ ᱥᱚᱝᱠᱷᱭᱟ ᱚᱠᱟᱴᱟᱜ 40 ᱥᱚᱝᱠᱷᱭᱟ ᱠᱟᱱᱟ᱾ 40 ᱢᱟᱦᱟ, 40 ᱚᱠᱟᱴᱟᱜ ᱱᱟᱢᱵᱟᱨ ᱠᱟᱱ, ᱚᱠᱟᱴᱟᱜ ᱞᱮᱠᱷᱟ ᱠᱟᱱ, ᱚᱱᱟ ᱫᱚ ᱟᱹᱰᱤ ᱢᱚᱡᱽ ᱱᱟᱢᱵᱟᱨ ᱠᱟᱱᱟ, ᱚᱠᱟᱴᱟᱜ ᱛᱮ ᱟᱭᱢᱟ ᱦᱟᱦᱟᱲᱟ ᱠᱟᱹᱢᱤ ᱠᱚ ᱦᱩᱭ ᱠᱟᱱᱟ ᱟᱨ ᱟᱭᱢᱟ ᱦᱚᱲ ᱠᱚ ᱥᱟᱯᱲᱟᱣ ᱠᱟᱱᱟ᱾ ᱟᱨ ᱱᱚᱰᱮ ᱡᱤᱥᱩ ᱵᱚᱱ ᱧᱮᱞᱮ ᱠᱟᱱᱟ ᱡᱮ ᱩᱱᱤ ᱫᱚ ᱚᱠᱟᱴᱟᱜ ᱵᱤᱰᱟᱹᱣ ᱨᱮ ᱯᱟᱲᱟᱣ ᱞᱮᱱ, ᱚᱱᱟ ᱵᱤᱰᱟᱹᱣ ᱨᱮᱭᱟᱜ ᱵᱤᱰᱟᱹᱜ ᱵᱟᱵᱚᱫ ᱛᱮ ᱛᱤᱦᱤᱧ ᱵᱚᱱ ᱧᱮᱞ ᱠᱮᱫᱟ᱾ ᱟᱨ ᱟᱵᱚᱣᱟᱜ ᱡᱤᱭᱚᱱ ᱨᱮ ᱪᱮᱫ ᱵᱚᱱ ᱪᱮᱫ ᱫᱟᱲᱮ ᱠᱮᱭᱟ? ᱱᱚᱰᱮ ᱠᱷᱚᱡ ᱟᱵᱚ ᱫᱚ ᱫᱤᱥᱟᱹ ᱦᱩᱭᱩᱜ ᱛᱟᱵᱚᱱᱟ ᱡᱮ ᱱᱚᱣᱟ ᱫᱷᱟᱹᱨᱛᱤ ᱨᱮ ᱛᱟᱦᱮᱱ ᱡᱚᱠᱷᱮᱡ ᱡᱩᱫᱤ ᱤᱥᱥᱚᱨ ᱵᱚᱱ ᱯᱟᱸᱡᱟᱭᱮᱫᱮ ᱠᱟᱱ ᱠᱷᱟᱡ, ᱛᱚᱵᱮ ᱫᱚ ᱤᱥᱥᱚᱨ ᱫᱚ ᱧᱮᱞ ᱥᱟᱱᱟᱭᱮᱫᱮ ᱠᱟᱱᱟ ᱡᱮ ᱟᱵᱚ ᱢᱤᱢᱤᱫ ᱦᱚᱲ ᱡᱮᱢᱚᱱ ᱤᱥᱥᱚᱨᱟᱜ ᱥᱟᱱᱟ ᱞᱮᱠᱟᱛᱮ ᱛᱟᱲᱟᱢ ᱞᱟᱹᱜᱤᱫ ᱢᱤᱫᱴᱮᱡ ᱯᱚᱨᱤᱯᱚᱠᱣᱚ, ᱢᱤᱫᱴᱮᱡ ᱠᱮᱴᱮᱡ, ᱢᱚᱡᱽᱵᱩᱛ ᱢᱟᱹᱥᱤᱦᱤ ᱵᱮᱱᱟᱜ ᱞᱟᱹᱜᱤᱫ ᱛᱮ ᱟᱭᱢᱟ ᱞᱮᱠᱟᱱᱟᱜ ᱵᱤᱰᱟᱹᱣ ᱨᱮ ᱵᱚᱞᱚᱜ ᱫᱚ ᱟᱹᱰᱤ ᱡᱟᱹᱨᱩᱲ ᱜᱮᱭᱟ᱾ ᱵᱤᱰᱟᱹᱣ ᱨᱮ ᱯᱟᱨᱚᱢᱚᱜ ᱫᱚ ᱟᱹᱰᱤ ᱡᱟᱹᱨᱩᱲ ᱜᱮᱭᱟ᱾ ᱛᱚᱵᱮ ᱟᱹᱱᱤᱡ ᱜᱮ ᱟᱵᱚ ᱫᱚ ᱤᱥᱥᱚᱨᱟᱜ ᱦᱟᱦᱟᱲᱟ ᱠᱟᱹᱢᱤ, ᱤᱥᱥᱚᱨᱟᱜ ᱚᱠᱟᱴᱟᱜ ᱥᱟᱹᱦᱟᱹᱭ ᱠᱟᱱ, ᱚᱱᱟ ᱵᱚᱱ ᱵᱟᱰᱟᱭ ᱧᱟᱢ ᱫᱟᱲᱮᱭᱟᱜᱼᱟ᱾ ᱤᱥᱥᱚᱨ ᱟᱵᱚᱭ ᱜᱚᱲᱚ ᱵᱚᱱ ᱢᱟ᱾ ᱫᱮᱞᱟ ᱵᱚᱱ ᱠᱚᱭ ᱡᱚᱝᱟ, ᱡᱮᱢᱚᱱ ᱤᱥᱥᱚᱨᱟᱜ ᱥᱟᱹᱦᱟᱹᱭ, ᱤᱥᱥᱚᱨᱟᱜ ᱜᱚᱲᱚ ᱟᱵᱚ ᱵᱚᱱ ᱧᱟᱢ᱾ ᱫᱤᱥᱟᱹᱭᱟᱵᱚᱱ ᱡᱮ ᱡᱟᱦᱟᱱᱟᱜ ᱵᱤᱰᱟᱹᱣ ᱨᱮᱜᱮ ᱵᱚᱱ ᱯᱟᱲᱟᱜ ᱠᱟᱱ, ᱚᱱᱟ ᱵᱤᱰᱟᱹᱣ ᱨᱮᱫᱚ ᱟᱵᱚ ᱫᱚ ᱟᱵᱚ ᱢᱚᱛᱚ ᱵᱟᱹᱱᱩᱜ ᱵᱚᱱᱟ᱾ ᱡᱩᱫᱤ ᱟᱢ ᱚᱱᱟ ᱵᱤᱰᱟᱹᱣ ᱨᱮ ᱢᱮᱱᱟᱢ ᱠᱷᱟᱱ, ᱮᱠᱮᱱ ᱟᱢ ᱮᱥᱠᱟᱨ ᱚᱸᱰᱮ ᱢᱮᱱᱟᱢᱟ, ᱚᱱᱠᱟ ᱠᱟᱛᱷᱟ ᱫᱚ ᱵᱟᱝ ᱠᱟᱱᱟ᱾ ᱱᱤᱛᱚᱜ ᱫᱚ ᱟᱵᱚ ᱴᱷᱮᱱ ᱡᱤᱥᱩ ᱢᱮᱱᱟᱭᱟ᱾ ᱱᱤᱛᱚᱜ ᱫᱚ ᱟᱵᱚ ᱴᱷᱮᱱ ᱥᱚᱱᱚᱛ ᱡᱤᱣ ᱢᱮᱱᱟᱭᱟ, ᱚᱠᱚᱭ ᱫᱚ ᱟᱵᱚᱭᱮ ᱜᱚᱲᱚ ᱵᱚᱱ ᱞᱟᱹᱜᱤᱫ ᱢᱮᱱᱟᱭᱟ᱾ ᱮᱱᱛᱮ ᱡᱤᱥᱩ ᱜᱮ ᱢᱮᱱ ᱦᱚᱴᱚ ᱞᱮᱫᱟ ᱡᱮ ᱩᱱᱤ ᱟᱢ ᱛᱩᱞᱩᱡ ᱮ ᱛᱟᱦᱮᱱᱟ᱾ ᱟᱨ ᱤᱥᱥᱚᱨ ᱟᱡ ᱜᱮ ᱢᱮᱱᱫᱟ, ᱩᱱᱤ ᱟᱡ ᱜᱮ ᱜᱚᱲᱚ ᱵᱚᱱ ᱞᱟᱹᱜᱤᱫ ᱠᱩᱨᱩᱢᱩᱴᱩᱭᱮᱫᱟ᱾ ᱟᱫᱚ ᱫᱮᱞᱟ ᱵᱚᱱ ᱠᱚᱭᱟ ᱟᱨ ᱤᱥᱥᱚᱨ ᱴᱷᱮᱡ ᱟᱯᱱᱟᱨᱟᱜ ᱡᱤᱭᱚᱱ ᱵᱚᱱ ᱥᱩᱯᱨᱩᱫᱟ᱾ ᱡᱟᱭᱡᱩᱜᱽ ᱦᱟᱹᱵᱤᱡ ᱢᱤᱫ ᱠᱟᱱᱮᱢ ᱛᱟᱦᱮᱱ ᱠᱟᱱ ᱯᱨᱚᱵᱷᱩ, ᱟᱨ ᱢᱤᱫ ᱫᱷᱟᱣ ᱟᱢ ᱥᱟᱢᱟᱝ ᱨᱮᱞᱮ ᱦᱤᱡᱩᱜ ᱠᱟᱱᱟ᱾ ᱚᱠᱟ ᱠᱚ ᱡᱤᱣᱮᱫ ᱠᱟᱛᱷᱟ ᱞᱮ ᱟᱸᱡᱚᱢ ᱠᱮᱫ, ᱯᱨᱚᱵᱷᱩ, ᱱᱚᱣᱟ ᱞᱟᱹᱜᱤᱫ ᱛᱮ ᱟᱹᱰᱤ ᱟᱭᱢᱟ ᱥᱟᱨᱦᱟᱣ ᱞᱮ ᱮᱢᱟᱢ ᱠᱟᱱᱟ᱾ ᱯᱨᱚᱵᱷᱩ, ᱪᱮᱪᱮᱫᱟᱜ ᱠᱚᱫᱚ ᱟᱭᱢᱟ ᱜᱮ ᱦᱮᱱᱟᱜᱼᱟ, ᱢᱮᱱᱠᱷᱟᱱ ᱚᱠᱟ ᱠᱚ ᱡᱤᱱᱤᱥ ᱛᱮᱦᱮᱧ ᱞᱮ ᱵᱟᱰᱟᱭ ᱧᱟᱢ ᱠᱮᱫ, ᱱᱚᱣᱟ ᱠᱟᱛᱷᱟ ᱟᱞᱮᱭᱟᱜ ᱢᱚᱱᱮ ᱚᱱᱛᱚᱨ ᱨᱮ ᱨᱮᱵᱮᱫ ᱫᱚᱦᱚ ᱠᱟᱜ ᱞᱟᱹᱜᱤᱫ ᱛᱮ ᱟᱞᱮ ᱜᱚᱲᱚ ᱟᱞᱮᱭᱟᱢ᱾ ᱟᱨᱮᱢ ᱫᱟᱭᱟ ᱟᱞᱮᱭᱟ ᱯᱨᱚᱵᱷᱩ, ᱡᱮ ᱱᱚᱣᱟ ᱠᱚ ᱠᱟᱛᱷᱟ ᱡᱟᱣ ᱦᱤᱞᱳᱜ ᱜᱮ ᱡᱮᱢᱚᱱ ᱞᱮ ᱪᱮᱫ, ᱡᱟᱣ ᱦᱤᱞᱳᱜ ᱜᱮ ᱡᱮᱢᱚᱱ ᱟᱢᱟᱜ ᱢᱚᱦᱤᱢᱟ ᱞᱟᱹᱜᱤᱫ ᱛᱮ ᱱᱚᱣᱟ ᱠᱚ ᱠᱟᱛᱷᱟ ᱞᱮ ᱞᱟᱲᱪᱟᱲ ᱫᱟᱲᱮᱭᱟᱜ᱾ ᱟᱨ ᱯᱨᱚᱵᱷᱩ, ᱢᱤᱫᱴᱮᱡ ᱵᱤᱥᱣᱟᱹᱥᱤ ᱨᱩᱯ ᱨᱮ ᱡᱟᱣ ᱦᱤᱞᱳᱜ ᱜᱮ ᱡᱩᱫᱤ ᱵᱤᱰᱟᱹᱣ ᱨᱮᱞᱮ ᱯᱟᱲᱟᱜ ᱠᱷᱟᱡ, ᱚᱱᱟ ᱞᱟᱹᱜᱤᱫ ᱛᱮ ᱡᱮᱢᱚᱱ ᱞᱮ ᱥᱟᱯᱲᱟᱣ ᱫᱚᱦᱚ ᱫᱟᱲᱮᱭᱟᱜ, ᱚᱱᱟ ᱞᱟᱹᱜᱤᱫ ᱛᱮ ᱯᱨᱚᱵᱷᱩ, ᱟᱢ ᱜᱮ ᱟᱞᱮᱢ ᱜᱚᱲᱚ ᱞᱮᱭᱟ᱾ ᱟᱞᱮ ᱫᱚ ᱱᱤᱡᱚᱨ ᱜᱮᱭᱟ ᱯᱨᱚᱵᱷᱩ, ᱟᱨ ᱛᱤᱥ ᱦᱟᱹᱵᱤᱡ ᱱᱚᱣᱟ ᱫᱷᱟᱹᱨᱛᱤ ᱨᱮ ᱢᱮᱱᱟᱜ ᱞᱮ, ᱟᱞᱮ ᱫᱚ ᱜᱚᱲᱚ ᱞᱮ, ᱟᱞᱮ ᱫᱚᱢ ᱜᱚᱲᱚ ᱞᱮᱭᱟᱢ ᱯᱨᱚᱵᱷᱩ, ᱮᱱᱛᱮ ᱟᱢᱟᱜ ᱵᱮᱜᱚᱨ ᱜᱚᱲᱚ ᱛᱮ ᱢᱤᱫ ᱫᱤᱱ ᱦᱚᱸ ᱟᱞᱮ ᱫᱚ ᱱᱚᱣᱟ ᱫᱷᱟᱹᱨᱛᱤ ᱨᱮᱭᱟᱜ ᱡᱤᱭᱚᱱ ᱵᱟᱞᱮ ᱠᱷᱮᱢᱟᱣ ᱫᱟᱲᱮᱭᱟᱜᱼᱟ᱾ ᱟᱨ ᱟᱢᱟᱜ ᱠᱟᱛᱷᱟ ᱚᱠᱟᱴᱟᱜ ᱛᱤᱦᱤᱧ ᱟᱢᱮᱢ ᱮᱢ ᱠᱟᱣ ᱞᱮ, ᱱᱚᱣᱟ ᱠᱟᱛᱷᱟ ᱠᱚ ᱡᱮᱢᱚᱱ ᱞᱮ ᱫᱤᱥᱟᱹ ᱫᱚᱦᱚ ᱫᱟᱲᱮᱭᱟᱜᱼᱟ, ᱚᱱᱟᱨᱮ ᱯᱨᱚᱵᱷᱩ ᱟᱢ ᱜᱮ ᱜᱚᱲᱚᱜ ᱢᱮ ᱟᱨ ᱵᱷᱚᱨᱟ ᱞᱮ ᱢᱮ᱾ ᱟᱞᱮᱭᱟᱜ ᱡᱤᱭᱚᱱ ᱟᱢᱟᱜ ᱛᱤ ᱨᱮᱞᱮ ᱡᱤᱢᱟᱹᱭᱮᱫ ᱠᱟᱱᱟ᱾ ᱱᱚᱣᱟ ᱪᱮᱱᱮᱞ ᱞᱟᱹᱜᱤᱫ, ᱱᱚᱣᱟ ᱚᱵᱥᱚᱨ ᱞᱟᱹᱜᱤᱫ ᱟᱢ ᱞᱮ ᱥᱟᱨᱦᱟᱣᱮᱫ ᱢᱮ ᱠᱟᱱᱟ᱾ ᱟᱨ ᱱᱤᱭᱟᱹ ᱠᱚ ᱫᱤᱱ ᱨᱮ ᱚᱠᱟᱴᱟᱜ ᱥᱚᱢᱚᱭ ᱪᱟᱞᱟᱜ ᱠᱟᱱ, ᱯᱨᱚᱵᱷᱩ, ᱱᱚᱣᱟ ᱠᱚ ᱥᱚᱢᱚᱭ ᱨᱮ ᱟᱢ ᱛᱩᱞᱩᱡ ᱟᱹᱰᱤ ᱢᱚᱡᱽ ᱛᱮ, ᱟᱹᱰᱤ ᱱᱟᱯᱟᱭ ᱛᱮ, ᱟᱨ ᱯᱨᱚᱵᱷᱩ, ᱜᱟᱢᱵᱷᱤᱨᱛᱟ ᱥᱮᱞᱮᱫ ᱟᱢ ᱵᱚᱛᱚᱨᱟᱭ ᱛᱩᱞᱩᱡ ᱡᱮᱢᱚᱱ ᱡᱤᱭᱚᱱ ᱞᱮ ᱠᱷᱮᱢᱟᱣ ᱫᱟᱲᱮᱭᱟᱜ, ᱚᱱᱟ ᱞᱟᱹᱜᱤᱫ ᱛᱮ ᱯᱨᱚᱵᱷᱩ ᱟᱢ ᱜᱮ ᱟᱞᱮᱢ ᱜᱚᱲᱚ ᱞᱮᱭᱟ᱾ ᱯᱨᱚᱵᱷᱩ, ᱫᱟᱭᱟᱣᱟᱞᱮ ᱢᱮ᱾ ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫᱟ᱾ ᱠᱚᱭᱮᱜ ᱠᱟᱱᱟᱞᱮ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱤᱱ᱾ ᱟᱢᱤᱱ᱾ ᱟᱨ ᱢᱤᱫ ᱫᱷᱟᱣ ᱟᱯᱮ ᱡᱚᱛᱚ ᱠᱚ ᱡᱤᱥᱩ ᱢᱟᱨᱟᱝ, ᱤᱥᱚᱨ ᱟᱯᱮ ᱡᱚᱛᱚ ᱦᱚᱲ ᱵᱷᱳᱨ ᱟᱯᱮ ᱢᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱱᱚᱣᱟ ᱫᱚ ᱤᱥᱚᱨᱟᱜ ᱢᱤᱫᱴᱮᱡ ᱵᱚᱨᱫᱟᱱ ᱨᱮᱭᱟᱜ ᱡᱟᱹᱲᱤ ᱞᱮᱠᱟ ᱵᱚᱱ ᱟᱴᱠᱟᱨ ᱠᱮᱭᱟ᱾ ᱤᱥᱚᱨᱟᱜ ᱵᱚᱨᱫᱟᱱ ᱠᱚᱫᱚ ᱥᱤᱨᱡᱚᱱ ᱠᱚᱨᱮ ᱧᱮᱞᱚᱜ ᱠᱟᱱᱟ᱾ ᱢᱮᱱᱠᱷᱟᱱ ᱪᱮᱠᱟ ᱟᱵᱚ ᱥᱟᱱᱛᱟᱞ ᱡᱟᱹᱛ ᱠᱚ ᱛᱟᱞᱟᱨᱮ ᱱᱚᱝᱠᱟᱱ ᱵᱚᱨᱫᱟᱱ ᱵᱚᱱ ᱧᱮᱞ ᱫᱟᱲᱮᱭᱟᱜ ᱠᱟᱱᱟ? ᱟᱵᱚᱨᱮᱱ ᱥᱤᱥᱤᱨᱡᱟᱹᱣᱤᱡ ᱯᱨᱚᱵᱷᱩ ᱤᱥᱥᱚᱨ ᱱᱚᱣᱟ ᱠᱟᱛᱷᱟ ᱟᱭᱟᱜ ᱥᱚᱥᱛᱚᱨ ᱨᱮ ᱜᱚᱜ ᱟᱠᱟᱫᱟ, ᱡᱩᱫᱤ ᱤᱧ ᱨᱮᱱ ᱯᱨᱚᱡᱟ ᱠᱚ ᱤᱧ ᱴᱷᱮᱱ ᱠᱚ ᱠᱚᱭ ᱞᱮᱠᱷᱟᱱ ᱟᱨ ᱤᱧᱟᱹᱜ ᱢᱮᱫᱦᱟ ᱠᱚ ᱥᱮᱸᱫᱽᱨᱟ ᱵᱟᱲᱟᱭ ᱠᱷᱟᱱ ᱟᱨ ᱟᱠᱚᱣᱟᱜ ᱵᱟᱹᱲᱤᱡ ᱦᱚᱨ ᱠᱚ ᱵᱟᱹᱜᱤᱭᱟᱜ ᱠᱷᱟᱱ, ᱛᱚᱵᱮ ᱥᱮᱨᱢᱟ ᱠᱷᱚᱱ ᱩᱱᱠᱩᱣᱟᱜ ᱤᱧ ᱟᱸᱡᱚᱢ ᱛᱟᱠᱚᱣᱟ ᱟᱨ ᱩᱱᱠᱩᱣᱟᱜ ᱠᱟᱹᱭ ᱤᱧ ᱤᱠᱟᱹᱭ ᱛᱟᱠᱚᱣᱟ ᱟᱨ ᱩᱱᱠᱩᱣᱟᱜ ᱫᱤᱥᱚᱢ ᱤᱧ ᱵᱩᱜᱤ ᱛᱟᱠᱚᱣᱟ᱾ ᱥᱟᱠᱟᱢ ᱦᱚᱸ ᱥᱟᱜᱮᱱ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ